ᱟᱸᱡᱚᱢ ᱟᱠᱟᱫ ᱠᱚᱣᱟ ᱵᱷᱟᱨᱚᱛ ᱫᱤᱥᱚᱢ ᱛᱟᱞᱟᱨᱮ ᱚᱸᱰᱮ ᱪᱮᱫ ᱞᱮᱠᱟ ᱥᱟᱱᱛᱟᱲᱤ ᱨᱟᱡᱽ ᱯᱟᱹᱨᱥᱤ ᱠᱚ ᱞᱟᱜᱟᱣ ᱦᱚᱪᱚᱭᱮᱫᱼᱟ᱾ ᱱᱚᱣᱟ ᱠᱚᱨᱮ ᱵᱚᱞᱮ ᱩᱱᱠᱩᱣᱟᱜ ᱪᱮᱫ ᱦᱚᱸ ᱵᱟᱝ ᱨᱚᱲ ᱞᱟᱹᱜᱤᱫ ᱪᱮᱫ ᱞᱮᱱᱫᱮᱱ ᱜᱮ ᱛᱟᱠᱚ ᱵᱟᱹᱱᱩᱜᱼᱟ᱾ ᱟᱫᱚ ᱟᱞᱮ ᱫᱚ ᱢᱤᱫᱴᱮᱱ ᱥᱮᱸᱜᱮᱞ ᱯᱟᱨᱜᱟᱱᱟ ᱥᱚᱝᱜᱚᱴᱷᱚᱱ ᱵᱮᱱᱟᱣ ᱠᱟᱛᱮ ᱟᱞᱮ ᱵᱮᱱᱟᱣ ᱠᱮᱫ ᱜᱮᱭᱟ ᱯᱟᱨᱜᱟᱱᱟ ᱠᱚ᱾ ᱟᱞᱮ ᱱᱚᱣᱟ ᱠᱚ ᱠᱩᱨᱩᱢᱩᱴᱩ ᱨᱮ ᱢᱮᱱᱟᱜ ᱞᱮᱭᱟ᱾ ᱟᱫᱚ ᱩᱱᱠᱩ ᱠᱚ ᱢᱮᱱᱟ ᱡᱮ ᱵᱟᱝᱟ, ᱟᱞᱮ ᱫᱚ ᱨᱮᱞ ᱨᱳᱰ ᱴᱟᱠᱟ ᱫᱚ ᱵᱟᱞᱮ ᱧᱟᱢᱟ᱾ ᱟᱫᱚ ᱟᱯᱮ ᱨᱮᱞ ᱨᱳᱰ ᱴᱟᱠᱟ ᱵᱟᱯᱮ ᱧᱟᱢᱟ, ᱪᱮᱫᱟᱜ ᱵᱟᱯᱮ ᱧᱟᱢᱟ? ᱟᱯᱮ ᱫᱚ ᱯᱟᱨᱴᱤ ᱨᱮᱱ ᱜᱩᱞᱟᱹᱢ ᱠᱟᱱᱟ ᱯᱮ, ᱯᱟᱨᱴᱤ ᱨᱮᱱ ᱥᱚᱢᱚᱨᱛᱷᱚᱠ ᱠᱟᱱᱟ ᱯᱮ, ᱯᱟᱨᱴᱤ ᱨᱮᱱ ᱦᱚᱲ ᱠᱟᱱᱟ ᱯᱮ, ᱦᱚᱲ ᱜᱮ ᱵᱚᱠᱟ ᱯᱮ ᱵᱮᱱᱟᱣ ᱠᱚ ᱠᱟᱱᱟ᱾ ᱡᱩᱫᱤ ᱥᱟᱹᱨᱤ ᱜᱮ ᱥᱟᱨᱱᱟ ᱠᱳᱰ ᱯᱮ ᱞᱟᱹᱠᱛᱤ ᱠᱟᱱᱟ, ᱠᱩᱲᱵᱤ ᱢᱟᱦᱟᱛᱚ ᱵᱤᱨᱳᱫᱷ ᱨᱮᱯᱮ ᱛᱟᱦᱮᱱ ᱠᱟᱱᱟ, ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱡᱳᱨ ᱡᱚᱵᱚᱨᱫᱚᱥᱛ ᱞᱟᱜᱟᱣ ᱱᱚᱣᱟ ᱠᱚᱨᱮ ᱢᱮᱱᱟᱜ ᱵᱚᱱᱟ, ᱟᱥᱟᱢ, ᱵᱤᱦᱟᱨ, ᱵᱮᱝᱜᱚᱞ, ᱳᱰᱤᱥᱟ ᱥᱮᱠᱮᱱᱰ ᱞᱮᱵᱮᱞ ᱞᱮᱠᱟ ᱠᱚ ᱞᱟᱜᱟᱣ, ᱱᱚᱣᱟ ᱠᱟᱹᱢᱤ ᱡᱩᱫᱤ ᱢᱮᱱᱟᱜ ᱯᱮᱭᱟ, ᱟᱯᱮᱭᱟᱜ ᱯᱩᱨᱩᱵ ᱠᱟᱛᱮ ᱫᱚ ᱪᱤᱠᱟᱹᱛᱮ ᱚᱠᱟᱨᱮ ᱨᱮᱞ ᱨᱳᱰ ᱴᱟᱠᱟ ᱯᱮ ᱧᱟᱢ ᱠᱟᱱᱟ, ᱱᱚᱣᱟ ᱵᱤᱨᱳᱫᱷ ᱛᱮ ᱥᱚᱨᱠᱟᱨ ᱚᱠᱟ ᱨᱮᱯᱮ ᱵᱤᱨᱳᱫᱷ ᱟᱠᱟᱫᱮᱭᱟ? ᱮᱱᱠᱷᱟᱱ ᱯᱟᱨᱴᱤ ᱨᱮᱱ ᱜᱩᱞᱟᱹᱢ ᱠᱟᱱᱟ ᱪᱮ ᱵᱟᱝ ᱠᱟᱱᱟ, ᱱᱤᱡᱮ ᱞᱟᱹᱭ ᱯᱮ᱾ ᱟᱫᱚ ᱱᱚᱜᱼᱚ ᱱᱚᱝᱠᱟ ᱠᱚ ᱩᱱᱠᱩ ᱟᱢᱟᱜ ᱡᱚᱵᱟᱵ ᱨᱮᱭᱟᱜ ᱥᱚᱣᱟᱞ ᱜᱮ ᱵᱟᱠᱚ ᱮᱢ ᱫᱟᱲᱮᱭᱟᱜ ᱠᱟᱱᱟ᱾ ᱟᱨ ᱥᱟᱹᱨᱤ ᱜᱮ ᱱᱩᱠᱩ ᱫᱚ ᱯᱟᱨᱴᱤ ᱨᱮᱱ ᱜᱩᱞᱟᱹᱢ ᱩᱛᱟᱹᱨ ᱠᱟᱱ ᱜᱮᱭᱟ ᱠᱚ᱾ ᱢᱮᱱᱠᱷᱟᱱ ᱱᱩᱠᱩ ᱫᱚ ᱟᱥᱮᱠᱟ ᱠᱚ, ᱢᱟᱦᱟᱫᱮᱣ ᱠᱚ, ᱯᱮᱥᱟᱭ ᱠᱚ, ᱵᱟᱠᱷᱟᱱ ᱡᱟᱦᱟᱸ ᱥᱚᱝᱜᱚᱴᱷᱚᱱ ᱜᱮ ᱩᱱᱠᱩ ᱵᱷᱤᱡᱚᱱ ᱢᱤᱥᱚᱱ ᱮᱠᱥᱚᱱ ᱯᱞᱟᱱ ᱦᱚᱸ ᱵᱟᱹᱱᱩᱜᱼᱟ᱾ ᱩᱱᱠᱩ ᱨᱮᱱ ᱱᱮᱛᱟ ᱜᱮ ᱵᱟᱹᱱᱩᱜ ᱠᱚᱣᱟ, ᱟᱠᱚᱣᱟᱜ ᱱᱤᱛᱤ ᱜᱮ ᱯᱩᱥᱴᱟᱹᱣ ᱵᱟᱹᱱᱩᱜᱼᱟ, ᱵᱷᱤᱡᱚᱱ ᱦᱚᱸ ᱛᱟᱠᱚ ᱯᱩᱥᱴᱟᱹᱣ ᱵᱟᱹᱱᱩᱜᱼᱟ᱾ ᱟᱫᱚ ᱟᱵᱚᱣᱟᱜ ᱡᱟᱦᱟᱸ ᱱᱮᱛᱟ ᱱᱤᱛᱤ, ᱨᱚᱬᱱᱤᱛᱤ, ᱵᱷᱤᱡᱚᱱ ᱢᱤᱥᱚᱱ ᱮᱠᱥᱚᱱ ᱯᱞᱟᱱ ᱛᱟᱵᱚᱱ ᱟᱹᱰᱤ ᱯᱩᱥᱴᱟᱹᱣ ᱜᱮᱭᱟ᱾ ᱛᱚ ᱚᱱᱟᱛᱮ ᱵᱟᱵᱚ ᱠᱩᱨᱩᱢᱩᱴᱩᱭ ᱢᱟ᱾ ᱛᱚ ᱱᱤᱛ ᱟᱵᱚ ᱛᱟᱞᱟᱨᱮ ᱞᱚᱠᱠᱷᱤᱱᱟᱨᱟᱭᱚᱱ ᱠᱤᱥᱠᱩ ᱜᱚᱢᱠᱮ ᱛᱤ ᱛᱩᱞ ᱠᱟᱜᱼᱟ᱾ ᱢᱟ ᱜᱚᱢᱠᱮ, ᱠᱟᱛᱷᱟ ᱫᱚᱦᱚᱭ ᱵᱮᱱ᱾ ᱤᱧᱟᱹᱜ ᱥᱤᱸᱜᱟᱹᱲ ᱡᱚᱦᱟᱨ ᱡᱚᱲᱟᱣ ᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱜᱮ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱛᱚ ᱱᱚᱣᱟ ᱠᱚᱭᱮᱠ ᱫᱤᱱ ᱡᱟᱵᱚᱛ ᱟᱵᱚ ᱥᱤᱸᱜᱟᱹᱲ ᱡᱚᱢ ᱨᱮ ᱡᱟᱦᱟᱸ ᱵᱤᱥᱚᱭ ᱪᱮᱛᱟᱱ ᱨᱮᱵᱚ ᱜᱟᱞᱢᱟᱨᱟᱜ ᱠᱟᱱ ᱜᱮᱭᱟ, ᱡᱮ ᱠᱟᱹᱢᱤ ᱟᱨ ᱵᱤᱪᱟᱹᱨ ᱨᱮ ᱚᱞ ᱜᱩᱨᱩ ᱜᱚᱢᱠᱮ ᱟᱨ ᱫᱤᱥᱚᱢ ᱜᱩᱨᱩ ᱠᱷᱚᱱ ᱫᱚ ᱢᱟᱨᱟᱝ ᱜᱮᱭᱟᱭ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ᱾ ᱱᱚᱣᱟ ᱠᱚ ᱥᱳᱥᱟᱞ ᱢᱤᱰᱤᱭᱟ ᱠᱚᱨᱮ ᱵᱟᱝᱠᱷᱟᱱ ᱡᱟᱦᱟᱸ ᱛᱤᱱᱟᱹᱜ ᱦᱳᱣᱟᱴᱥᱮᱯ ᱜᱨᱩᱯ ᱠᱚᱨᱮ ᱵᱷᱮᱡᱟ ᱟᱠᱟᱱ ᱨᱮ, ᱚᱱᱟ ᱠᱚᱨᱮᱱᱟᱜ ᱚᱱᱠᱟᱱᱟᱜ ᱢᱤᱫ ᱵᱟᱨ ᱥᱳᱥᱟᱞ ᱢᱤᱰᱤᱭᱟ ᱠᱚᱨᱮ ᱚᱱᱠᱟᱱᱟᱜ ᱵᱤᱨᱳᱫᱷ ᱞᱮᱠᱟᱱᱟᱜ ᱨᱚᱲ ᱨᱟᱠᱟᱵ, ᱡᱮᱭᱥᱮ ᱡᱮ ᱱᱚᱣᱟ ᱡᱟᱦᱟᱸ ᱯᱳᱥᱴᱚᱜ ᱠᱟᱱᱟ ᱵᱟᱝᱠᱷᱟᱱ ᱡᱟᱦᱟᱸ ᱚᱞ ᱠᱟᱱᱟ, ᱱᱚᱣᱟ ᱫᱚ ᱩᱱᱟᱹᱜ ᱡᱩᱠᱛᱤᱡᱩᱠᱛᱚ ᱵᱟᱝ ᱠᱟᱱᱟ, ᱱᱩᱠᱤᱱ ᱛᱩᱞᱩᱡ ᱫᱚ ᱛᱩᱞᱟᱹ ᱡᱚᱠᱷᱟ ᱵᱟᱝ ᱜᱟᱱᱚᱜᱼᱟ, ᱚᱱᱠᱟᱱᱟᱜ ᱢᱤᱫ ᱵᱟᱨ ᱚᱞ ᱠᱚ ᱧᱮᱞᱚᱜᱚᱜ ᱠᱟᱱᱟ᱾ ᱟᱨ ᱟᱵᱚ ᱵᱤᱪᱟᱹᱨ ᱠᱟᱛᱮ ᱠᱚ ᱜᱚᱴᱟ ᱠᱮᱜᱼᱟ ᱡᱮ ᱱᱚᱜᱼᱚᱭ ᱡᱮ ᱥᱤᱵᱩ ᱥᱚᱨᱮᱱ ᱨᱟᱡᱽᱱᱳᱭᱛᱤᱠ ᱱᱮᱛᱟ ᱞᱮᱠᱟᱛᱮ ᱟᱹᱰᱤ ᱥᱮᱨᱢᱟ ᱛᱟᱦᱮᱸ ᱠᱟᱛᱮ ᱟᱹᱫᱤᱵᱟᱹᱥᱤ ᱠᱚ ᱞᱟᱹᱜᱤᱫ ᱛᱮᱫᱚ ᱡᱟᱦᱟᱱᱟᱜ ᱵᱷᱟᱹᱞᱟᱹᱭ ᱵᱟᱝ ᱮ ᱠᱟᱹᱢᱤ ᱞᱮᱫᱟ᱾ ᱠᱤᱥᱠᱩ ᱜᱚᱢᱠᱮ, ᱟᱵᱮᱱᱟᱜ ᱨᱚᱲ ᱫᱚ ᱱᱟᱦᱟᱜ ᱵᱟᱭ ᱟᱸᱡᱚᱢᱚᱜ ᱠᱟᱱᱟ᱾ ᱟᱪᱪᱷᱟ, ᱱᱩᱠᱤᱱᱟᱜ ᱱᱮᱴᱣᱟᱨᱠ ᱛᱷᱚᱲᱟ ᱯᱨᱚᱵᱞᱮᱢ ᱟᱠᱟᱱᱟ᱾ ᱟᱨ ᱠᱤᱱ ᱞᱟᱹᱭ ᱟᱵᱚᱱᱟ ᱱᱟᱦᱟᱜ᱾ ᱟᱪᱪᱷᱟ, ᱱᱮᱴᱣᱟᱨᱠ ᱛᱟᱞᱟᱨᱮ ᱜᱚᱱᱰᱚᱜᱳᱞ ᱧᱚᱜ ᱞᱮᱱᱟ, ᱚᱱᱟᱛᱮ ᱠᱟᱴᱟᱣ ᱞᱮᱱᱟ᱾ ᱴᱷᱤᱠ ᱚᱱᱠᱟ ᱜᱮ ᱚᱞ ᱜᱩᱨᱩ ᱜᱚᱢᱠᱮ ᱱᱩᱠᱤᱱᱟᱜ ᱱᱚᱣᱟ ᱵᱟᱨᱭᱟ ᱵᱤᱪᱟᱹᱨ ᱡᱮ ᱚᱱᱟ ᱪᱟᱨᱮᱡ ᱞᱟᱛᱟᱨ ᱨᱮ ᱦᱟᱺᱰᱤ ᱪᱚᱰᱚᱨ ᱮᱱᱦᱚᱸ ᱚᱱᱠᱟ ᱜᱮ ᱟᱨ ᱥᱚᱢᱟᱡᱽ ᱪᱷᱩᱲᱭᱟᱹᱣ ᱞᱮᱱᱟ ᱟᱨ ᱚᱱᱟᱜᱮ ᱱᱤᱛᱚᱜ ᱫᱚ ᱫᱟᱨᱮ ᱵᱮᱱᱟᱣ ᱠᱟᱛᱮ ᱡᱚ ᱵᱤᱞᱤ ᱮᱢᱚᱜ ᱠᱟᱱ ᱞᱮᱠᱟ ᱵᱩᱡᱷᱟᱹᱜ ᱠᱟᱱᱟ᱾ ᱟᱨ ᱚᱱᱟ ᱛᱮᱜᱮ ᱱᱤᱛ ᱦᱚᱸ ᱥᱚᱢᱟᱡᱽ ᱨᱮᱱ ᱦᱚᱲ ᱫᱚ ᱵᱟᱵᱚ ᱨᱟᱡᱽᱱᱤᱛᱤᱭᱟ, ᱟᱨ ᱵᱟᱝᱠᱷᱟᱱ ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ ᱦᱟᱺᱰᱤ ᱵᱚ ᱪᱷᱟᱰᱟᱜᱼᱟ, ᱱᱚᱣᱟ ᱵᱟᱠᱚ ᱩᱭᱦᱟᱹᱨ ᱫᱟᱲᱮᱭᱟᱜ ᱠᱟᱱᱟ᱾ ᱚᱱᱟᱨᱮ ᱛᱟᱞᱟ ᱛᱟᱞᱟᱨᱮ ᱱᱩᱠᱤᱱᱟᱜ ᱱᱚᱣᱟ ᱚᱞ ᱠᱟᱛᱷᱟ ᱥᱮ ᱨᱚᱲ ᱟᱠᱟᱫ ᱠᱟᱛᱷᱟ ᱚᱱᱟ ᱠᱚ ᱥᱚᱫᱚᱨᱮᱫ ᱠᱟᱱᱟ᱾ ᱟᱨ ᱱᱤᱛ ᱟᱵᱚ ᱵᱚ ᱵᱟᱲᱟᱭ ᱫᱟᱲᱮᱭᱟᱜ ᱠᱟᱱ ᱜᱮᱭᱟ ᱡᱮ ᱱᱚᱣᱟ ᱚᱞᱪᱤᱠᱤ ᱵᱤᱥᱛᱟᱨ ᱪᱮᱛᱟᱱ ᱨᱮᱜᱮ ᱫᱷᱮᱱ ᱜᱮᱱ ᱛᱟᱭ ᱚᱞ ᱜᱩᱨᱩᱣᱟᱜ ᱫᱚ ᱛᱟᱦᱮᱸ ᱠᱟᱱᱟ᱾ ᱟᱨ ᱚᱱᱟᱛᱮ ᱱᱤᱛ ᱦᱚᱸ ᱚᱞᱪᱤᱠᱤ, ᱚᱞᱪᱤᱠᱤ ᱢᱮᱱ ᱢᱮᱱᱛᱮ ᱚᱞᱪᱤᱠᱤ ᱢᱤᱥᱚᱱ ᱦᱚᱸ ᱟᱹᱰᱤᱜᱟᱱ ᱥᱚᱝᱜᱚᱴᱷᱚᱱ, ᱠᱷᱟᱥ ᱠᱟᱨ ᱡᱟᱦᱟᱸᱭ ᱜᱩᱨᱩ ᱜᱚᱢᱠᱮ ᱠᱚ ᱢᱟᱵᱩᱛ ᱠᱟᱫᱮ, ᱱᱩᱠᱩ ᱫᱚ ᱚᱞᱪᱤᱠᱤ ᱢᱤᱥᱚᱱ ᱨᱩᱯ ᱛᱮ ᱱᱚᱣᱟ ᱢᱤᱥᱚᱱ ᱦᱚᱸᱠᱚ ᱪᱟᱹᱞᱩᱭᱮᱫᱼᱟ᱾ ᱟᱨ ᱱᱤᱛᱚᱜ ᱵᱟᱝᱜᱟᱞ ᱠᱚᱨᱮ ᱧᱮᱞᱚᱜᱚᱜ ᱠᱟᱱᱟ, ᱥᱟᱱᱛᱟᱞᱤ ᱢᱤᱰᱤᱭᱟᱢ ᱛᱮ ᱵᱤᱱᱤᱰ ᱦᱩᱭᱩᱜᱚᱜ ᱠᱟᱱ ᱨᱮᱦᱚᱸ, ᱩᱱᱠᱩ ᱠᱚᱣᱟᱜ ᱮᱰᱢᱤᱴ ᱠᱚᱨᱮ ᱫᱚ ᱡᱟᱦᱟᱸ ᱨᱮ ᱚᱱᱟ ᱞᱮᱝᱜᱩᱭᱮᱡᱽ ᱞᱮᱠᱟᱛᱮ ᱵᱤᱵᱷᱤᱱᱱᱚ ᱵᱷᱟᱥᱟ ᱠᱚ ᱢᱮᱱᱟᱜᱼᱟ, ᱵᱟᱝᱞᱟ, ᱤᱝᱨᱮᱡᱤ, ᱩᱨᱫᱩ, ᱟᱨ ᱚᱱᱟ ᱵᱷᱟᱥᱟ ᱯᱟᱱᱛᱮ ᱨᱮ ᱥᱟᱱᱛᱟᱞᱤ ᱞᱮᱝᱜᱩᱭᱮᱡᱽ ᱵᱚᱫᱚᱞ ᱛᱮᱫᱚ ᱚᱞ ᱪᱤᱠᱤ ᱚᱞ ᱦᱚᱸᱠᱚ ᱫᱷᱩᱨᱟᱹᱣ ᱮᱱᱟ ᱵᱟᱝᱜᱟᱞ ᱥᱚᱨᱠᱟᱨ ᱥᱮᱫ ᱠᱷᱚᱱ᱾ ᱟᱫᱚ ᱱᱚᱣᱟ ᱞᱮᱠᱟᱛᱮ ᱵᱚ ᱵᱩᱡᱷᱟᱹᱣ ᱫᱟᱲᱮᱭᱟᱜ ᱠᱟᱱᱟ ᱯᱟᱞᱮ ᱫᱚ ᱱᱩᱠᱩ ᱟᱥᱮᱠᱟ ᱨᱩᱯ ᱛᱮ ᱥᱮ ᱜᱩᱨᱩ ᱜᱚᱢᱠᱮ ᱥᱟᱶ ᱟᱵᱚ ᱢᱮᱱᱟᱜ ᱠᱚ ᱱᱩᱠᱩ ᱫᱚ ᱥᱟᱱᱛᱟᱞᱤ ᱵᱷᱟᱥᱟ, ᱥᱟᱱᱛᱟᱞᱤ ᱥᱟᱦᱤᱛᱛᱚ ᱱᱚᱣᱟ ᱯᱟᱹᱦᱤᱞ ᱫᱚ ᱞᱤᱯᱤ ᱵᱟᱧᱪᱟᱣ ᱨᱮᱜᱮ ᱟᱹᱰᱤ ᱡᱳᱨᱥᱳᱨ ᱢᱮᱱᱟᱜ ᱠᱚᱣᱟ᱾ ᱟᱨ ᱱᱩᱠᱩᱣᱟᱜ ᱞᱤᱯᱤ ᱵᱟᱧᱪᱟᱣ ᱠᱟᱨᱚᱱ ᱛᱮ ᱮᱴᱟᱜ ᱥᱚᱢᱟᱡᱽ ᱟᱨ ᱥᱚᱨᱠᱟᱨ ᱦᱚᱸᱠᱚ ᱵᱤᱵᱷᱨᱟᱱᱛᱚᱜ ᱠᱟᱱᱟ᱾ ᱢᱮᱱᱫᱚ ᱩᱱᱠᱩ ᱛᱟᱞᱟᱨᱮ ᱱᱚᱣᱟ ᱜᱮ ᱥᱮᱴᱮᱨᱚᱜ ᱠᱟᱱᱟ ᱡᱮ ᱚᱞ ᱪᱤᱠᱤ ᱜᱮ ᱵᱷᱟᱥᱟ ᱠᱟᱱᱟ, ᱥᱟᱱᱛᱟᱞᱤ ᱫᱚ ᱵᱷᱟᱥᱟ ᱵᱟᱝ ᱠᱟᱱ ᱞᱮᱠᱟ᱾ ᱟᱨ ᱚᱱᱟᱛᱮ ᱩᱱᱠᱩ ᱱᱚᱣᱟ ᱢᱤᱰᱤᱭᱟ ᱠᱚ, ᱛᱟᱨᱯᱚᱨ ᱠᱷᱚᱵᱚᱨ ᱠᱟᱜᱚᱡᱽ ᱠᱚᱨᱮ ᱥᱮ ᱥᱚᱨᱠᱟᱨᱟᱜ ᱢᱚᱪᱟ ᱠᱚᱨᱮ ᱠᱷᱚᱱ ᱦᱚᱸ ᱟᱸᱡᱚᱢᱚᱜ ᱠᱟᱱᱟ ᱚᱞ ᱪᱤᱠᱤ ᱵᱷᱟᱥᱟ, ᱟᱨ ᱚᱱᱟ ᱠᱚᱜᱮ ᱯᱮᱯᱟᱨ ᱠᱚᱨᱮ ᱦᱚᱸ ᱪᱷᱟᱯᱟᱜ ᱠᱟᱱᱟ᱾ ᱛᱚ ᱱᱚᱣᱟ ᱚᱞ ᱪᱤᱠᱤ ᱜᱮ ᱵᱷᱟᱥᱟ ᱨᱩᱯ ᱛᱮ ᱡᱩᱫᱤ ᱟᱠᱟᱨᱮ ᱧᱟᱢᱟ, ᱮᱸᱰᱮᱠᱷᱟᱱ ᱥᱟᱱᱛᱟᱞᱤ ᱵᱷᱟᱥᱟ, ᱡᱟᱦᱟᱸ ᱫᱚ 22 ᱰᱤᱥᱮᱢᱵᱚᱨ 2003 ᱥᱟᱞ ᱨᱮ ᱡᱮᱜᱮᱛ ᱵᱚᱸᱜᱟ ᱯᱟᱹᱨᱥᱤ ᱡᱤᱛᱠᱟᱹᱨ ᱥᱮ ᱥᱟᱞᱠᱷᱟᱱ ᱢᱩᱨᱢᱩ ᱛᱟᱹᱠᱤᱱᱟᱜ ᱟᱹᱭᱩᱨ ᱛᱮ ᱱᱚᱣᱟ 8 ᱥᱤᱰᱩᱞ ᱨᱮ ᱥᱮᱞᱮᱫ ᱟᱠᱟᱱ, ᱱᱚᱣᱟ ᱨᱮᱱᱟᱜ ᱤᱛᱤᱦᱟᱥ, ᱱᱚᱣᱟ ᱨᱮᱱᱟᱜ ᱡᱟᱱᱠᱟᱨᱤ ᱦᱚᱲ ᱠᱚ ᱛᱟᱞᱟᱨᱮ ᱵᱤᱞᱤᱱᱚᱜᱼᱟ᱾ ᱟᱨ ᱚᱱᱟ ᱟᱥᱮᱠᱟ ᱨᱩᱯ ᱛᱮ ᱦᱟᱢᱩᱫ ᱟᱠᱟᱫ ᱦᱚᱲ ᱠᱚᱫᱚ ᱱᱚᱣᱟ ᱵᱷᱟᱥᱟ ᱡᱤᱛᱠᱟᱹᱨ ᱨᱮᱱᱟᱜ ᱤᱛᱤᱦᱟᱥ ᱵᱤᱞᱤᱱ ᱦᱚᱪᱚ ᱞᱟᱹᱜᱤᱫ ᱛᱮᱜᱮ ᱯᱟᱞᱮ ᱠᱚ ᱠᱟᱹᱢᱤ ᱠᱟᱱᱟ᱾ ᱟᱨ ᱚᱱᱟ ᱞᱮᱠᱟ ᱛᱮᱜᱮ ᱱᱤᱛ ᱦᱚᱸ ᱱᱚᱣᱟ ᱚᱞᱪᱤᱠᱤ ᱞᱤᱯᱤ ᱠᱷᱚᱱ ᱫᱚ ᱵᱷᱟᱥᱟ ᱨᱮ ᱯᱚᱨᱤᱱᱚᱛᱚ ᱮᱱᱟ, ᱠᱷᱟᱥᱠᱟᱨ ᱵᱟᱝᱜᱟᱞ ᱨᱮᱫᱚ᱾ ᱛᱚ ᱟᱵᱚ ᱫᱚᱵᱚ ᱵᱤᱪᱟᱹᱨ ᱧᱟᱢ ᱠᱮᱫ ᱜᱮ, ᱥᱟᱹᱨᱤᱜᱮ ᱡᱩᱫᱤ ᱡᱟᱦᱟᱸᱭ ᱟᱵᱚ ᱵᱚ ᱵᱤᱪᱟᱹᱨ ᱨᱮᱱᱟᱜ ᱫᱚᱠᱷᱚᱛᱟ ᱢᱮᱱᱟᱜ ᱛᱟᱵᱚᱱ ᱠᱷᱟᱱ ᱫᱚ, ᱮᱸᱰᱮᱠᱷᱟᱱ ᱟᱵᱚ ᱡᱟᱦᱟᱸ ᱱᱚᱣᱟ ᱢᱤᱫᱴᱟᱝ ᱵᱤᱪᱟᱹᱨ ᱞᱟᱹᱜᱤᱫ ᱛᱮ ᱵᱟᱹᱱᱤ ᱵᱚ ᱯᱨᱚᱪᱟᱨ ᱠᱟᱜᱼᱟ, ᱠᱟᱹᱢᱤ ᱟᱨ ᱵᱤᱪᱟᱹᱨ ᱛᱮ ᱚᱞ ᱜᱩᱨᱩ ᱟᱨ ᱫᱤᱥᱚᱢ ᱜᱩᱨᱩ ᱠᱷᱚᱱ ᱢᱟᱲᱟᱝ ᱜᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱱᱚᱣᱟ ᱫᱚ 100% ᱥᱚᱴᱷᱤᱠ ᱜᱮᱭᱟ᱾ ᱟᱨ ᱱᱚᱣᱟ ᱪᱮᱛᱟᱱ ᱨᱮᱦᱚᱸ ᱱᱟᱜ ᱠᱷᱟᱱ ᱯᱚᱠᱠᱷᱮ ᱵᱤᱯᱚᱠᱠᱷᱮ ᱢᱚᱛ ᱫᱚ ᱦᱤᱡᱩᱜ ᱜᱮᱭᱟ᱾ ᱡᱮᱥᱮ ᱱᱚᱣᱟ ᱢᱟᱲᱟᱝ ᱨᱮᱦᱚᱸ ᱟᱵᱚ ᱡᱚᱠᱷᱚᱱ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱱᱚᱣᱟ ᱵᱤᱪᱟᱹᱨ ᱠᱟᱛᱷᱟ ᱞᱮᱠᱟ ᱜᱚᱴᱟ ᱯᱟᱥᱱᱟᱣ ᱵᱚ ᱫᱷᱩᱨᱟᱹᱣ ᱞᱮᱱᱟ, ᱩᱱ ᱚᱠᱛᱚ ᱦᱚᱸ ᱟᱹᱰᱤ ᱞᱮᱠᱟᱱᱟᱜ ᱵᱤᱨᱳᱫᱷ ᱦᱮᱡ ᱞᱮᱱᱟ᱾ ᱢᱮᱱᱠᱷᱟᱱ ᱱᱤᱛ ᱫᱚᱠᱚ ᱚᱱᱟ ᱵᱤᱨᱳᱫᱷ ᱵᱚᱫᱚᱞ ᱛᱮ ᱦᱚᱲ ᱵᱤᱪᱟᱹᱨ ᱫᱟᱲᱮᱭᱟᱜ ᱠᱟᱱᱟ ᱠᱚ ᱟᱨ ᱚᱱᱟ ᱟᱯᱱᱟᱨ ᱥᱮ ᱚᱱᱟ ᱰᱟᱦᱟᱨ ᱛᱮ ᱜᱚᱭᱚᱱᱚᱜ ᱨᱮᱱᱟᱜ ᱞᱟᱹᱜᱤᱫ ᱛᱮᱠᱚ ᱵᱚᱲᱦᱮᱜ ᱠᱟᱱᱟ᱾ ᱟᱫᱚ ᱡᱟᱦᱟᱸ ᱜᱮ ᱜᱳᱞᱟᱢ ᱟᱠᱟᱱ ᱦᱚᱲ ᱫᱚ ᱩᱱᱤ ᱡᱩᱫᱤ ᱥᱚᱴᱷᱤᱠ ᱰᱟᱦᱟᱨ ᱨᱮᱱᱟᱜ ᱥᱚᱱᱫᱷᱟᱱᱮᱢ ᱮᱢᱟᱭᱟ, ᱩᱱᱤ ᱫᱚ ᱠᱷᱚᱴᱠᱟᱭ ᱵᱩᱡᱷᱟᱹᱣ ᱜᱮᱭᱟ ᱟᱨ ᱩᱱᱤ ᱴᱷᱮᱱ ᱫᱚ ᱚᱱᱟ ᱱᱟᱣᱟ ᱡᱤᱱᱤᱥ ᱫᱚ ᱵᱤᱨᱳᱫᱷ ᱡᱳᱜᱽᱜᱚ ᱜᱮ ᱢᱚᱱᱮ ᱦᱩᱭᱩᱜᱚᱜᱼᱟ᱾ ᱪᱟᱦᱮ ᱚᱱᱟ ᱫᱚ ᱱᱚᱜᱼᱚᱭ ᱡᱮ ᱥᱚᱛᱤᱫᱟᱦᱚ ᱯᱨᱚᱛᱷᱟ ᱵᱤᱨᱩᱫᱷ ᱨᱮ ᱡᱚᱠᱷᱚᱱ ᱨᱟᱡᱟ ᱨᱟᱢᱢᱳᱦᱚᱱ ᱨᱟᱭ ᱛᱤᱸᱜᱩ ᱠᱮᱴᱮᱡ ᱮᱱ ᱠᱷᱟᱱ, ᱩᱱ ᱚᱠᱛᱚ ᱨᱮᱱ ᱥᱩᱥᱤᱠᱠᱷᱤᱛᱚ ᱯᱚᱱᱰᱤᱛ ᱡᱟᱦᱟᱸᱭ ᱠᱚ ᱞᱮᱠᱷᱟᱜ ᱠᱟᱱ ᱛᱟᱦᱮᱸ ᱦᱤᱱᱫᱩ ᱫᱷᱚᱨᱚᱢ ᱨᱮᱱ ᱥᱮ ᱥᱚᱢᱟᱡᱽ ᱨᱮᱱ, ᱱᱩᱠᱩ ᱠᱚᱦᱚᱸ ᱩᱱᱤ ᱵᱤᱨᱳᱫᱷ ᱨᱮᱠᱚ ᱛᱤᱸᱜᱩᱭᱮᱱᱟ᱾ ᱴᱷᱤᱠ ᱚᱱᱠᱟ ᱜᱮ ᱟᱵᱚ ᱱᱤᱛ ᱟᱹᱫᱤᱵᱟᱹᱥᱤ ᱥᱚᱢᱟᱡᱽ ᱨᱮᱱ ᱦᱚᱲ ᱠᱚᱦᱚᱸ ᱡᱚᱠᱷᱚᱱ ᱟᱵᱚ ᱱᱚᱣᱟ ᱵᱤᱪᱟᱹᱨ ᱵᱟᱹᱱᱤ ᱵᱚ ᱯᱟᱥᱱᱟᱣᱮᱫ ᱠᱷᱟᱱ, ᱪᱟᱦᱮ ᱚᱱᱟ ᱫᱚ ᱦᱳᱣᱟᱴᱥᱮᱯ ᱜᱨᱩᱯ ᱨᱮ ᱭᱟ ᱥᱳᱥᱟᱞ ᱢᱤᱰᱤᱭᱟ ᱠᱚᱨᱮ, ᱟᱨ ᱱᱚᱜᱼᱚᱭ ᱟᱵᱚᱱᱟᱜ ᱠᱷᱟᱱ ᱠᱤᱪᱷᱩ ᱯᱳᱥᱴᱟᱨ ᱠᱚᱦᱚᱸ ᱵᱚ ᱪᱷᱟᱯᱟᱭᱮᱫᱼᱟ, ᱡᱟᱦᱟᱸ ᱫᱚ ᱣᱟᱞ ᱠᱚᱨᱮ ᱞᱟᱜᱟᱣ ᱞᱟᱹᱜᱤᱫ ᱛᱮ, ᱵᱟᱝᱠᱷᱟᱱ ᱯᱷᱞᱮᱠᱥ ᱦᱚᱸᱵᱚ ᱪᱷᱟᱯᱟᱭᱮᱫᱼᱟ, ᱡᱟᱦᱟᱸ ᱠᱚᱫᱚ ᱣᱟᱞ ᱠᱚᱨᱮ ᱴᱟᱸᱜᱟᱣ ᱞᱟᱹᱜᱤᱫ ᱛᱮ᱾ ᱚᱱᱟ ᱠᱚ ᱧᱮᱞ ᱵᱟᱲᱟ ᱠᱟᱛᱮ, ᱯᱟᱲᱦᱟᱣ ᱵᱟᱲᱟ ᱠᱟᱛᱮ, ᱩᱱᱠᱩ ᱫᱚᱠᱚ ᱟᱠᱚᱣᱟᱜ ᱢᱚᱱᱛᱚᱵᱵᱚ ᱚᱱᱟ ᱫᱚᱠᱚ ᱥᱚᱫᱚᱨ ᱜᱮᱭᱟ᱾ ᱢᱮᱱᱠᱷᱟᱱ ᱟᱵᱚᱣᱟᱜ ᱯᱨᱚᱪᱟᱨ ᱯᱨᱚᱥᱟᱨ ᱨᱮᱱᱟᱜ ᱠᱟᱹᱢᱤ ᱦᱚᱨᱟ ᱟᱨ ᱟᱵᱚ ᱴᱷᱮᱱ ᱡᱟᱦᱟᱸ ᱛᱤᱱᱟᱹᱜ ᱡᱩᱠᱛᱤ ᱢᱮᱱᱟᱜᱼᱟ, ᱚᱱᱟ ᱠᱚ ᱥᱚᱫᱚᱨ ᱞᱮᱱᱠᱷᱟᱱ ᱫᱚ ᱩᱱᱠᱩ ᱦᱚᱸ ᱫᱟᱨᱟᱭ ᱠᱟᱱ ᱫᱤᱱ ᱨᱮ ᱱᱚᱣᱟ ᱠᱟᱛᱷᱟ ᱨᱮᱱᱟᱜ ᱢᱩᱞ ᱚᱨᱛᱷᱚ ᱡᱚᱥ ᱛᱮ ᱵᱩᱡᱷᱟᱹᱣ ᱫᱟᱲᱮᱭᱟᱜᱼᱟ ᱠᱚ ᱟᱨ ᱱᱚᱣᱟ ᱨᱮᱱᱟᱜ ᱥᱟᱹᱨᱤᱭᱟᱜ ᱢᱟᱱᱟᱣ ᱵᱟᱛᱟᱣ ᱛᱮ ᱦᱩᱭ ᱟᱠᱚᱣᱟ᱾ ᱛᱚ ᱚᱱᱟ ᱯᱚᱭᱮᱱᱴ ᱪᱮᱛᱟᱱ ᱨᱮᱫᱚ ᱤᱧ ᱥᱮᱫ ᱠᱷᱚᱱ ᱱᱚᱣᱟ ᱜᱮ ᱠᱷᱟᱴᱚ ᱛᱮ᱾ ᱫᱚᱥᱟᱨ ᱫᱚ ᱱᱚᱜᱼᱚᱭ 15 ᱱᱚᱵᱷᱮᱢᱵᱚᱨ 2025 ᱠᱷᱚᱱ ᱱᱟᱜ ᱠᱷᱟᱱ ᱡᱩᱱ ᱨᱮ ᱡᱟᱦᱟᱸ ᱛᱤᱱᱟᱹᱜ ᱟᱵᱚ ᱡᱮᱞᱟ ᱟᱨ ᱵᱞᱚᱠ ᱦᱟᱹᱵᱤᱡ ᱛᱮ ᱠᱟᱨᱡᱚᱠᱚᱨᱛᱟ ᱠᱚ ᱥᱮ ᱥᱚᱝᱜᱚᱴᱷᱚᱱᱤᱠ ᱯᱚᱨᱤᱠᱟᱴᱷᱟᱢᱳ ᱛᱮᱭᱟᱨ ᱨᱟᱠᱟᱵ ᱥᱚᱢᱵᱷᱚᱵ ᱠᱟᱱᱟ, ᱩᱱᱠᱩ ᱠᱟᱨᱡᱚᱠᱚᱨᱛᱟ ᱠᱚᱣᱟᱜ ᱡᱟᱦᱟᱸ ᱯᱨᱚᱥᱤᱠᱠᱷᱚᱱ ᱥᱤᱵᱤᱨ ᱵᱚ ᱫᱚᱦᱚ ᱠᱟᱜᱼᱟ, ᱚᱱᱟ ᱠᱟᱹᱢᱤ ᱦᱚᱨᱟ 15 ᱱᱚᱵᱷᱮᱢᱵᱚᱨ 2025 ᱠᱷᱚᱱ ᱮᱛᱚᱦᱚᱵ ᱦᱩᱭᱩᱜᱚᱜ ᱠᱟᱱᱟ᱾ 15 ᱱᱚᱵᱷᱮᱢᱵᱚᱨ 2025 ᱫᱚ ᱢᱟᱞᱫᱟ ᱡᱳᱱ ᱨᱮᱭᱟᱜ ᱵᱩᱱᱤᱭᱟᱫᱯᱩᱨ ᱨᱮ ᱦᱩᱭᱩᱜᱚᱜᱼᱟ᱾ ᱟᱨ ᱚᱸᱰᱮ ᱫᱚ ᱥᱳᱱᱟᱨᱟᱢ ᱜᱚᱢᱠᱮ ᱥᱟᱶᱛᱮ ᱥᱴᱮᱴ ᱞᱤᱰᱟᱨ ᱟᱨ ᱡᱳᱱᱟᱞ ᱞᱤᱰᱟᱨ ᱠᱚ ᱥᱮᱴᱮᱨ ᱠᱚ ᱛᱟᱦᱮᱱᱟ᱾ ᱚᱱᱠᱟᱜᱮ 16 ᱱᱚᱵᱷᱮᱢᱵᱚᱨ 2025 ᱫᱚ ᱠᱤᱥᱟᱱᱜᱚᱸᱡᱽ ᱵᱤᱦᱟᱨ ᱨᱮᱭᱟᱜ ᱢᱮᱱᱟᱜᱼᱟ᱾ 17 ᱱᱚᱵᱷᱮᱢᱵᱚᱨ 2025 ᱫᱚ ᱦᱩᱜᱽᱞᱤ ᱡᱳᱱ, ᱡᱟᱦᱟᱸ ᱫᱚ ᱵᱳᱞᱯᱩᱨ ᱥᱨᱤᱱᱤᱠᱮᱛᱚᱱ, ᱚᱸᱰᱮ ᱦᱩᱭᱩᱜᱚᱜᱼᱟ᱾ ᱟᱨ ᱱᱚᱰᱮ ᱦᱚᱸ ᱱᱟᱜ ᱠᱷᱟᱱ ᱥᱳᱱᱟᱨᱟᱢ ᱛᱟᱹᱠᱤᱱ ᱥᱟᱶᱛᱮ ᱵᱟᱝᱜᱟᱞ ᱟᱨ ᱡᱳᱱᱟᱞ ᱞᱤᱰᱟᱨ ᱠᱚᱣᱟᱜ ᱩᱯᱚᱥᱛᱷᱤᱛᱤ ᱛᱟᱦᱮᱱᱟ᱾ 18 ᱱᱚᱵᱷᱮᱢᱵᱚᱨ ᱫᱚ ᱯᱩᱨᱩᱞᱤᱭᱟᱹ ᱡᱳᱱ, ᱚᱱᱟ ᱦᱚᱸ ᱯᱩᱨᱩᱞᱤᱭᱟᱹ ᱴᱟᱣᱩᱱ ᱨᱮᱜᱮ ᱦᱩᱭᱩᱜᱚᱜᱼᱟ᱾ ᱟᱨ ᱚᱸᱰᱮ ᱦᱚᱸ ᱱᱟᱜ ᱠᱷᱟᱱ ᱥᱳᱱᱟᱨᱟᱢ ᱜᱚᱢᱠᱮ ᱛᱟᱹᱠᱤᱱᱟᱜ ᱩᱯᱚᱥᱛᱷᱤᱛᱤ ᱟᱨ ᱥᱴᱮᱴ ᱞᱤᱰᱟᱨ, ᱵᱟᱝᱜᱟᱞ ᱡᱳᱱᱟᱞ ᱞᱤᱰᱟᱨ ᱠᱚᱣᱟᱜ ᱩᱯᱚᱥᱛᱷᱤᱛᱤ ᱨᱮ ᱱᱚᱣᱟ ᱠᱟᱹᱢᱤ ᱥᱚᱢᱯᱚᱱᱱᱚᱜᱼᱟ᱾ ᱚᱱᱟ ᱛᱟᱭᱚᱢ ᱫᱚ 19 ᱱᱚᱵᱷᱮᱢᱵᱚᱨ ᱵᱚ ᱢᱮᱱ ᱞᱮᱜᱼᱟ ᱰᱤᱵᱽᱨᱩᱜᱚᱲ ᱡᱳᱱ᱾ ᱛᱚ ᱰᱤᱵᱽᱨᱩᱜᱚᱲ ᱡᱳᱱ ᱨᱮ ᱩᱱᱠᱩ ᱚᱱᱠᱟ ᱱᱤᱛᱚᱜ ᱠᱟᱨᱡᱚᱠᱚᱨᱛᱟ ᱥᱚᱝᱠᱷᱟ ᱟᱹᱰᱤ ᱠᱚᱢ ᱜᱮᱭᱟ, ᱟᱨ ᱱᱩᱠᱩ ᱱᱟᱜ ᱠᱷᱟᱱ ᱰᱤᱵᱽᱨᱩᱜᱚᱲ ᱡᱳᱱ ᱨᱮ ᱩᱱᱠᱩ ᱵᱟᱠᱚ ᱦᱩᱭ ᱫᱟᱲᱮᱭᱟᱜᱼᱟ᱾ ᱩᱱᱠᱩ ᱫᱚ 20 ᱱᱚᱵᱷᱮᱢᱵᱚᱨ ᱞᱚᱠᱷᱤᱢᱯᱩᱨ ᱡᱳᱱ ᱨᱮ, ᱚᱸᱰᱮ ᱡᱟᱦᱟᱸ ᱛᱤᱱᱟᱹᱜ ᱟᱵᱚ ᱰᱤᱵᱽᱨᱩᱜᱚᱲ ᱡᱳᱱ ᱨᱮ ᱠᱟᱨᱡᱚᱠᱚᱨᱛᱟ ᱢᱮᱱᱟᱜ ᱠᱚᱣᱟ, ᱱᱩᱠᱩ ᱚᱸᱰᱮ ᱥᱮᱞᱮᱫ ᱠᱟᱛᱮ ᱟᱵᱚᱣᱟᱜ ᱚᱱᱟ ᱯᱨᱚᱥᱤᱠᱠᱷᱚᱱ ᱥᱤᱵᱤᱨ ᱨᱮ ᱡᱟᱦᱟᱸ ᱢᱩᱞ ᱵᱤᱪᱟᱹᱨ ᱠᱟᱛᱷᱟ ᱠᱚ ᱨᱚᱲ ᱥᱚᱫᱚᱨᱚᱜᱼᱟ, ᱚᱱᱟ ᱠᱚ ᱡᱟᱱᱠᱟᱨᱤ ᱠᱚ ᱦᱟᱛᱟᱣᱟ ᱟᱨ ᱟᱠᱚᱣᱟᱜ ᱮᱨᱤᱭᱟ ᱠᱚᱨᱮ ᱚᱱᱟ ᱪᱮᱛᱟᱱ ᱨᱮ ᱜᱟᱞᱢᱟᱨᱟᱣ ᱫᱚᱦᱚ ᱠᱟᱛᱮ ᱯᱟᱥᱱᱟᱣ ᱨᱮᱱᱟᱜ ᱠᱟᱹᱢᱤ ᱦᱚᱸ ᱠᱚ ᱦᱩᱭ ᱦᱚᱪᱚᱭᱟ᱾ 21 ᱱᱚᱵᱷᱮᱢᱵᱚᱨ 2025 ᱫᱚ ᱵᱤᱴᱤᱟᱨ ᱡᱳᱱ ᱨᱮ, ᱚᱸᱰᱮ ᱦᱚᱸ ᱱᱟᱜ ᱠᱷᱟᱱ ᱥᱮᱱᱴᱨᱟᱞ ᱞᱤᱰᱟᱨ ᱥᱟᱶᱛᱮ ᱚᱱᱟ ᱥᱴᱮᱴ ᱞᱤᱰᱟᱨ ᱟᱨ ᱡᱳᱱ ᱞᱤᱰᱟᱨ ᱠᱚᱣᱟᱜ ᱩᱯᱚᱥᱛᱷᱤᱛᱤ ᱨᱮ ᱠᱟᱹᱢᱤ ᱯᱩᱨᱟᱹᱣ ᱦᱩᱭᱩᱜᱚᱜᱼᱟ᱾ 22 ᱱᱚᱵᱷᱮᱢᱵᱚᱨ ᱫᱚ ᱨᱟᱭᱨᱚᱝᱯᱩᱨ ᱡᱳᱱ, ᱚᱸᱰᱮ ᱦᱚᱸ ᱱᱟᱜ ᱠᱷᱟᱱ ᱥᱮᱱᱴᱨᱟᱞ ᱞᱤᱰᱟᱨ ᱟᱨ ᱥᱴᱮᱴ ᱡᱳᱱᱟᱞ ᱞᱤᱰᱟᱨ ᱠᱚᱣᱟᱜ ᱩᱯᱚᱥᱛᱷᱤᱛᱤ ᱨᱮ ᱦᱩᱭᱩᱜᱚᱜᱼᱟ᱾ 23 ᱱᱚᱵᱷᱮᱢᱵᱚᱨ ᱵᱟᱨᱤᱯᱟᱫᱟ ᱡᱳᱱ, 24 ᱱᱚᱵᱷᱮᱢᱵᱚᱨ ᱠᱮᱣᱚᱱᱡᱷᱚᱨ ᱡᱳᱱ, 25 ᱱᱚᱵᱷᱮᱢᱵᱚᱨ ᱵᱳᱠᱟᱨᱳ ᱡᱳᱱ, 27 ᱱᱚᱵᱷᱮᱢᱵᱚᱨ ᱥᱟᱦᱮᱵᱽᱜᱚᱸᱡᱽ ᱡᱳᱱ, 28 ᱱᱚᱵᱷᱮᱢᱵᱚᱨ ᱫᱩᱢᱠᱟ ᱡᱳᱱ ᱟᱨ 30 ᱱᱚᱵᱷᱮᱢᱵᱚᱨ 2025 ᱦᱤᱞᱳᱜ ᱫᱚ ᱱᱚᱣᱟ ᱠᱳᱞᱦᱟᱱ ᱡᱳᱱ ᱨᱮᱭᱟᱜ ᱠᱚᱨᱢᱚᱥᱩᱪᱤ ᱥᱟᱯᱲᱟᱣ ᱠᱟᱱᱟ᱾ ᱛᱚ ᱦᱟᱡᱟᱨᱤᱵᱟᱜᱽ ᱡᱳᱱ ᱟᱨ ᱚᱱᱟ ᱨᱮᱱᱟᱜ ᱫᱚ ᱡᱟᱦᱟᱸ ᱢᱤᱫᱴᱟᱝ 29 ᱛᱟᱹᱨᱤᱠᱷ ᱰᱮᱴ ᱛᱟᱦᱮᱸ ᱠᱟᱱᱟ, ᱟᱫᱚ ᱚᱱᱟ ᱯᱷᱟᱭᱱᱟᱞ ᱩᱛᱟᱹᱨ ᱡᱟᱦᱟᱱᱟᱜ ᱵᱟᱝ ᱨᱤᱯᱳᱨᱴ ᱠᱟᱱᱛᱮ ᱚᱸᱰᱮ ᱵᱟᱝᱞᱤᱧ ᱨᱚᱲ ᱨᱟᱠᱟᱵ ᱞᱮᱫᱟ᱾ ᱟᱨ ᱚᱱᱠᱟᱜᱮ ᱵᱷᱟᱜᱚᱞᱯᱩᱨ ᱨᱮᱦᱚᱸ ᱥᱚᱝᱠᱷᱟ ᱠᱚᱢ ᱜᱮᱭᱟ, ᱡᱟᱦᱟᱸ ᱫᱚ ᱵᱤᱦᱟᱨ ᱨᱮ ᱢᱮᱱᱟᱜᱼᱟ᱾ ᱟᱫᱚ ᱱᱩᱠᱩ ᱠᱚᱫᱚ ᱠᱤᱥᱟᱱᱜᱚᱸᱡᱽ ᱡᱳᱱ ᱨᱮ ᱡᱟᱦᱟᱸ ᱨᱮ ᱦᱩᱭᱩᱜᱼᱟ, ᱚᱸᱰᱮ ᱜᱮᱠᱚ ᱥᱟᱢᱤᱞᱚᱜᱼᱟ᱾ ᱛᱚ ᱤᱧ ᱥᱮᱫ ᱠᱷᱚᱱ ᱠᱷᱟᱴᱚ ᱛᱮ ᱱᱚᱣᱟ ᱜᱮ ᱨᱚᱲ ᱥᱚᱫᱚᱨ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱦᱳᱭ, ᱡᱚᱦᱟᱨ ᱟᱨ ᱥᱟᱨᱦᱟᱣ ᱟᱵᱚ ᱞᱚᱠᱠᱷᱤᱱᱟᱨᱟᱭᱚᱱ ᱠᱤᱥᱠᱩ ᱜᱚᱢᱠᱮ ᱵᱤᱥᱛᱟᱨ ᱛᱮ ᱟᱵᱚᱣᱟᱜ ᱞᱤᱰᱟᱨᱥᱤᱯ ᱴᱨᱮᱱᱤᱝ ᱯᱨᱳᱜᱨᱟᱢ ᱠᱚᱨᱮᱱᱟᱜ ᱥᱮᱰᱩᱞ ᱦᱚᱸ ᱟᱵᱚ ᱛᱟᱞᱟᱨᱮ ᱞᱟᱹᱭᱟᱫ ᱵᱚᱱᱟ, ᱥᱟᱞᱟᱜ ᱛᱮ ᱵᱤᱪᱟᱹᱨ ᱦᱚᱸ, ᱚᱱᱟ ᱞᱟᱹᱜᱤᱫ ᱟᱭᱢᱟ ᱥᱟᱨᱦᱟᱣ᱾ ᱟᱨ ᱥᱟᱨᱮᱡ ᱜᱚᱢᱠᱮ ᱠᱚᱦᱚᱸ ᱨᱤᱯᱳᱨᱴᱤᱝ ᱠᱚ ᱟᱨ ᱵᱤᱪᱟᱹᱨ ᱠᱚᱵᱚ ᱫᱚᱦᱚ ᱤᱫᱤ᱾ ᱟᱫᱚ ᱴᱷᱤᱠ ᱜᱮᱭᱟ ᱜᱚᱢᱠᱮ ᱠᱚ, ᱚᱠᱚᱭ ᱦᱚᱸ ᱵᱟᱵᱚ ᱨᱚᱲᱮᱫ ᱛᱮ ᱤᱧ ᱥᱮᱫ ᱠᱷᱚᱱ ᱦᱩᱰᱤᱧ ᱢᱟᱪᱷᱟ ᱨᱤᱯᱳᱨᱴᱤᱝ᱾ ᱨᱤᱯᱳᱨᱴᱤᱝ ᱫᱚ ᱱᱚᱣᱟ ᱜᱮ, ᱛᱤᱦᱤᱧ ᱟᱵᱚ BTR zonal head Saniram Murmu ᱟᱨ ᱟᱵᱚ ᱠᱚᱠᱲᱟᱡᱷᱟᱲ ᱡᱤᱞᱟ ᱞᱟᱛᱟᱨ ᱨᱮ ᱢᱮᱱᱟᱜ ᱠᱚᱪᱩᱜᱟᱸᱣ ᱵᱞᱚᱠ ᱨᱮᱱ ᱡᱮᱱᱟᱨᱮᱞ ᱥᱮᱠᱨᱮᱴᱟᱨᱤ ᱥᱩᱯᱚᱞ ᱦᱮᱢᱵᱨᱚᱢ, ᱥᱩᱯᱚᱞ ᱦᱮᱢᱵᱨᱚᱢ ᱟᱨ ᱱᱚᱰᱮ ᱟᱥᱟᱢ ᱨᱮ ᱢᱮᱱᱟᱜ ᱢᱤᱫ RSS ᱥᱟᱞᱟᱜ ᱡᱚᱲᱟᱣ ᱟᱠᱟᱱ ᱥᱚᱝᱜᱚᱴᱷᱚᱱ, ᱡᱟᱦᱟᱸ ᱫᱚᱠᱚ ᱞᱟᱹᱭᱩᱜ ᱠᱟᱱᱟ ᱥᱟᱱᱛᱟᱞ ᱥᱚᱢᱟᱡᱽ ᱨᱩᱠᱷᱤᱭᱟᱹ ᱵᱟᱹᱭᱥᱤ᱾ ᱟᱫᱚ ᱟᱵᱚ ᱥᱩᱯᱚᱞ ᱦᱮᱢᱵᱨᱚᱢ ᱟᱨ ᱢᱤᱫ ᱵᱟᱵᱩᱞᱟᱞ ᱧᱩᱛᱩᱢᱟᱱ ᱠᱚᱲᱟ ᱛᱟᱹᱠᱤᱱᱟᱜ, ᱡᱟᱦᱟᱸ ᱫᱚ ᱱᱩᱠᱩ ᱫᱚ ᱱᱚᱝᱠᱟ ᱢᱤᱫᱴᱮᱱ ᱪᱟᱞᱟᱣᱮᱱ 9 ᱱᱚᱵᱷᱮᱢᱵᱚᱨ ᱠᱚ ᱜᱷᱳᱥᱱᱟ ᱞᱟᱜᱼᱟ, ᱟᱥᱟᱢ ᱫᱤᱥᱚᱢ ᱨᱮᱱ ᱟᱹᱫᱤᱵᱟᱹᱥᱤ ᱥᱟᱱᱛᱟᱞ ᱠᱚ ST ᱠᱚ ᱧᱟᱢ ᱢᱟ, ᱚᱱᱟ ᱞᱟᱹᱜᱤᱫ ᱯᱨᱚᱛᱮᱠ ᱟᱛᱳ ᱨᱮᱭᱟᱜ ᱢᱟᱹᱡᱷᱤ ᱛᱷᱟᱱ ᱨᱮ ᱫᱟᱜ ᱠᱚ ᱫᱩᱞ ᱢᱟ᱾ ᱢᱮᱱᱠᱷᱟᱱ ᱱᱩᱠᱩ ᱠᱚ ᱦᱚᱲ ᱜᱮ ᱛᱤᱱ ᱨᱮᱫᱚ ᱟᱵᱚ ᱦᱟᱺᱰᱤ ᱵᱚᱫᱚᱞ ᱛᱮ ᱵᱮᱨᱮᱞ ᱫᱟᱜ ᱨᱮᱭᱟᱜ ᱠᱟᱛᱷᱟ ᱵᱚ ᱢᱮᱱ ᱠᱮᱫᱼᱟ, ᱩᱱ ᱡᱚᱦᱚᱜ ᱫᱚ ᱱᱩᱠᱩ ᱜᱚᱴᱟ ᱦᱚᱲ ᱠᱚ ᱟᱹᱲᱡᱷᱟᱹᱣ ᱞᱮᱫ ᱠᱚᱣᱟ ᱡᱮ ᱥᱮᱸᱜᱮᱞ ᱫᱚ ᱦᱟᱺᱰᱤ ᱵᱚᱱᱫᱚᱭᱮᱫ ᱠᱟᱱᱟ᱾ ᱢᱮᱱᱠᱷᱟᱱ ᱟᱨᱦᱚᱸ ᱱᱤᱛᱚᱜ ᱩᱱᱠᱩ ᱫᱚ ᱵᱮᱨᱮᱞ ᱫᱟᱜ ᱨᱮᱭᱟᱜ ᱱᱤᱨᱫᱮᱥᱚᱱᱟ ᱠᱚ ᱮᱢ ᱠᱮᱫᱼᱟ᱾ ᱟᱫᱚ ᱚᱱᱟᱨᱮ ᱟᱵᱚ ᱥᱮᱫ ᱠᱷᱚᱡ ᱱᱟᱥᱮᱭᱟᱜ ᱥᱩᱯᱚᱞ ᱨᱮᱧ ᱠᱚᱢᱮᱱᱴ ᱞᱮᱜᱼᱟ, ᱚᱱᱟ ᱠᱚᱢᱮᱱᱴ ᱟᱫᱷᱟᱨ ᱛᱮ ᱪᱮᱫ ᱠᱚᱪᱚ ᱯᱷᱳᱱ ᱠᱟᱛᱮ ᱢᱤᱫ ᱵᱟᱨ ᱠᱟᱛᱷᱟ ᱠᱚ ᱢᱮᱱ ᱵᱟᱹᱲᱛᱤ ᱟᱹᱫᱤ ᱛᱟᱦᱮᱱᱟ, ᱡᱟᱦᱟᱸ ᱫᱚ ᱵᱟᱝ ᱴᱷᱤᱠ ᱠᱟᱛᱷᱟ ᱠᱟᱱᱟ, ᱢᱚᱡᱽ ᱠᱟᱛᱷᱟ ᱫᱚ ᱵᱟᱝ ᱠᱟᱱᱟ᱾ ᱟᱨ ᱚᱱᱟ ᱟᱫᱷᱟᱨ ᱛᱮ ᱟᱵᱚ ᱥᱮᱫ ᱠᱷᱚᱱ ᱠᱚᱪᱩᱜᱟᱸᱣ ᱛᱷᱟᱱᱟ ᱨᱮ ᱢᱤᱫᱴᱮᱱ FIR ᱵᱚᱱ ᱮᱢ ᱦᱚᱪᱚ ᱞᱮᱫᱮᱭᱟ᱾ ᱟᱨ ᱚᱱᱟ ᱦᱤᱥᱟᱹᱵ ᱛᱮ ᱛᱮᱦᱮᱧ ᱫᱚ ᱚᱱᱟ ᱨᱮᱭᱟᱜ ᱢᱤᱫᱴᱮᱱ ᱜᱟᱞᱢᱟᱨᱟᱣ ᱛᱟᱦᱮᱸ ᱠᱟᱱᱟ, ᱡᱟᱦᱟᱸ ᱨᱮᱫᱚ ᱡᱳᱱᱟᱞ ᱦᱮᱰ ᱦᱚᱸ ᱥᱮᱞᱮᱫ ᱮ ᱛᱟᱦᱮᱸ ᱠᱟᱱᱟ᱾ ᱚᱱᱠᱟᱛᱮ ᱩᱱᱤ ᱤᱠᱟᱹ ᱠᱷᱚᱡᱚᱜ ᱛᱮ ᱵᱟᱫᱽᱫᱷᱚᱭᱮᱱᱟ ᱟᱨ ᱢᱤᱫᱴᱮᱱ ᱞᱤᱠᱷᱤᱛ ᱛᱚ ᱡᱮ ᱡᱤᱵᱚᱱ ᱨᱮ ᱱᱚᱝᱠᱟᱱᱟᱜ ᱤᱧ ᱵᱟᱹᱧ ᱠᱟᱹᱢᱤᱭᱟ᱾ ᱩᱱᱤ ᱫᱚᱭ ᱢᱮᱱ ᱞᱮᱫ ᱛᱟᱦᱮᱱ ᱯᱷᱳᱱ ᱛᱮ ᱟᱵᱚᱨᱮᱱ ᱥᱮᱠᱨᱮᱴᱟᱨᱤ ᱫᱷᱟᱢᱠᱟᱣ ᱦᱚᱪᱚ ᱞᱮᱱ ᱡᱮ ᱟᱢ ᱫᱚ ᱤᱱᱠᱟᱣᱩᱱᱴᱟᱨ ᱢᱮᱭᱟ ᱞᱟᱝ, ᱟᱯᱮ ᱫᱚᱯᱮ ᱩᱜᱽᱨᱚᱵᱟᱫᱤ ᱠᱟᱱᱟ, ᱚᱱᱠᱟᱱᱟᱜ᱾ ᱟᱫᱚ ᱚᱱᱟ ᱨᱮᱭᱟᱜ ᱠᱮᱴᱮᱡ ᱪᱟᱹᱵᱷᱤ ᱛᱟᱞᱟ ᱛᱮᱦᱮᱧ ᱫᱚ ᱩᱱᱠᱩ ᱠᱚ ᱧᱟᱢ ᱠᱮᱫᱟ᱾ ᱱᱚᱣᱟ ᱜᱮ ᱱᱟᱦᱟᱜ ᱤᱧ ᱥᱮᱫ ᱠᱷᱚᱡ ᱠᱷᱟᱴᱚ ᱢᱟᱪᱷᱟ ᱨᱤᱯᱳᱨᱴ ᱫᱚ᱾ ᱟᱨ ᱵᱟᱹᱠᱤ ᱟᱵᱚᱣᱟᱜ ᱠᱟᱹᱢᱤ ᱦᱚᱨᱟ ᱫᱚ ᱴᱷᱤᱠ ᱜᱮ ᱪᱟᱞᱟᱜ ᱠᱟᱱᱟ, ᱢᱮᱱᱠᱷᱟᱱ ᱡᱟᱦᱟᱸ ᱞᱮᱠᱟ ᱥᱯᱤᱰ ᱦᱩᱭᱩᱜ ᱫᱚᱨᱠᱟᱨ, ᱚᱱᱠᱟ ᱥᱯᱤᱰ ᱵᱟᱝ ᱦᱩᱭ ᱟᱠᱟᱱᱟ᱾ ᱟᱵᱚ ᱱᱚᱣᱟ ᱥᱯᱤᱰ ᱥᱟᱵ ᱛᱮᱜᱮ ᱦᱩᱭᱩᱜ ᱛᱟᱵᱚᱱᱟ, ᱛᱚᱵᱮ ᱟᱵᱚᱣᱟᱜ ᱥᱚᱢᱟᱡᱽ ᱨᱮ ᱱᱚᱣᱟ ᱵᱟᱹᱲᱤᱡᱟᱜ ᱵᱟᱹᱜᱤ ᱠᱟᱛᱮ ᱦᱚᱲ ᱢᱚᱡᱟᱜ ᱥᱮᱫ ᱠᱚ ᱥᱟᱢᱟᱝᱚᱜᱼᱟ᱾ ᱠᱟᱨᱚᱱ ᱢᱚᱡᱟᱜ ᱠᱟᱛᱷᱟ ᱢᱟ ᱛᱤᱥ ᱦᱚᱸ ᱵᱤᱪᱟᱹᱨ ᱵᱟᱠᱚ ᱟᱸᱡᱚᱢ ᱞᱮᱫᱟ, ᱟᱨ ᱵᱟᱠᱚ ᱟᱸᱡᱚᱢ ᱞᱮᱫ ᱠᱟᱨᱚᱱ ᱛᱮ ᱦᱚᱲ ᱫᱚ ᱡᱟᱦᱟᱸ ᱠᱚ ᱪᱤᱠᱟ ᱠᱟᱱᱟ, ᱚᱱᱟ ᱜᱮᱠᱚ ᱢᱮᱱ ᱠᱟᱣᱫᱟ ᱡᱮ ᱢᱩᱪᱟᱹᱫ ᱠᱟᱱᱟ ᱱᱚᱣᱟ ᱜᱮ᱾ ᱢᱮᱱᱠᱷᱟᱱ ᱡᱩᱜᱽ ᱥᱟᱞᱟᱜ ᱡᱚᱛᱚᱣᱟᱜ ᱵᱚᱫᱚᱞ ᱪᱟᱞᱟᱜ ᱠᱟᱱᱟ᱾ ᱚᱱᱟ ᱥᱟᱞᱟᱜ ᱟᱵᱚᱣᱟᱜ ᱥᱚᱢᱟᱡᱽ ᱨᱮᱦᱚᱸ ᱵᱚᱫᱚᱞ ᱟᱹᱜᱩᱭ ᱫᱚᱨᱠᱟᱨ, ᱚᱱᱠᱟᱱᱟᱜ ᱩᱭᱦᱟᱹᱨ ᱵᱤᱪᱟᱹᱨ ᱫᱚ ᱵᱟᱝ ᱛᱟᱦᱮᱸ ᱠᱟᱱᱛᱮ ᱢᱟᱨᱮᱭᱟᱜ ᱩᱭᱦᱟᱹᱨ ᱪᱤᱱᱛᱟᱹ ᱨᱮᱜᱮ ᱠᱚ ᱡᱷᱟᱹᱞᱤ ᱛᱷᱟᱹᱞᱤ ᱟᱠᱟᱱᱟ᱾ ᱢᱮᱱᱠᱷᱟᱱ ᱱᱤᱛ ᱟᱵᱚ ᱥᱮᱫ ᱠᱷᱚᱱ ᱜᱚᱢᱠᱮᱭᱟᱜ ᱟᱹᱭᱩᱨ ᱛᱮ ᱥᱚᱢᱟᱡᱽ ᱥᱩᱫᱷᱟᱹᱨ ᱨᱮᱭᱟᱜ ᱵᱤᱪᱟᱹᱨ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ ᱵᱟᱹᱜᱤ ᱠᱟᱛᱮ ᱥᱩᱞᱩᱠ ᱥᱟᱶᱟᱨ ᱥᱚᱢᱟᱡᱽ ᱵᱮᱱᱟᱣ ᱨᱟᱠᱟᱵ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱫᱩᱞᱟᱹᱲ ᱜᱚᱨᱚᱡᱽ ᱚᱱᱛᱚᱨ ᱨᱮ ᱛᱟᱦᱮᱱ ᱫᱚᱨᱠᱟᱨ᱾ ᱱᱚᱣᱟ ᱠᱚ ᱠᱟᱛᱷᱟ ᱥᱟᱢᱟᱝᱚᱜ ᱠᱟᱱᱟ᱾ ᱦᱚᱲ ᱠᱚ ᱵᱤᱪᱟᱹᱨᱮᱫ ᱜᱮᱭᱟ ᱟᱨ ᱠᱚ ᱥᱮᱞᱮᱫᱚᱜ ᱠᱟᱱ ᱜᱮᱭᱟ᱾ ᱢᱤᱫ ᱫᱤᱱ ᱚᱱᱠᱟᱱᱟᱜ ᱚᱠᱛᱮ ᱦᱤᱡᱩᱜᱼᱟ, ᱥᱟᱱᱟᱢ ᱦᱚᱲ ᱱᱚᱣᱟ ᱠᱚ ᱵᱩᱡᱷᱟᱹᱣᱟ᱾ ᱟᱨ ᱱᱚᱣᱟ ᱜᱮ ᱟᱵᱚᱣᱟᱜ ᱥᱚᱢᱟᱡᱽ ᱵᱟᱧᱪᱟᱣ ᱨᱮᱭᱟᱜ ᱡᱚᱛᱚ ᱠᱷᱚᱡ ᱢᱟᱨᱟᱝ ᱟᱭᱠᱚᱱ ᱫᱚ᱾ ᱚᱱᱟᱛᱮ ᱟᱵᱚ ᱱᱚᱣᱟ ᱠᱟᱹᱢᱤ ᱤᱫᱤ ᱛᱮᱜᱮ ᱡᱟᱹᱨᱩᱲ ᱟᱵᱚᱱᱟ᱾ ᱛᱚ ᱤᱧ ᱥᱮᱫ ᱠᱷᱚᱡ ᱢᱟ ᱠᱷᱟᱴᱚ ᱢᱟᱪᱷᱟ ᱨᱤᱯᱳᱨᱴᱤᱝ ᱥᱟᱞᱟᱜ ᱵᱤᱪᱟᱹᱨ ᱫᱚᱦᱚ ᱠᱟᱛᱮ ᱟᱵᱚ ᱛᱟᱞᱟᱨᱮ ᱰᱟᱠᱛᱟᱨ ᱥᱚᱢᱟᱭ ᱥᱚᱨᱮᱱ ᱜᱚᱢᱠᱮ ᱛᱤ ᱛᱩᱞ ᱟᱠᱟᱫᱼᱟ᱾ ᱢᱟ ᱜᱚᱢᱠᱮ, ᱟᱵᱮᱱᱟᱜ ᱠᱟᱛᱷᱟ ᱫᱚᱦᱚᱭ᱾ ᱛᱮᱦᱮᱧᱟᱜ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱥᱟᱶᱛᱮ ᱢᱮᱰᱟᱢ ᱥᱩᱢᱤᱛᱨᱟ ᱢᱩᱨᱢᱩ ᱟᱨ ᱮᱭᱟᱭ ᱯᱚᱱᱚᱛ ᱨᱮᱱ ᱞᱤᱰᱟᱨ ᱠᱚ, ᱠᱟᱨᱡᱽᱠᱟᱨᱛᱟ ᱠᱚ, ᱟᱨ ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱤᱧ ᱰᱟᱠᱛᱟᱨ ᱥᱚᱢᱟᱭ ᱥᱚᱨᱮᱱ, ᱠᱮᱱᱫᱨᱤᱭᱚ ᱥᱟᱨᱱᱟ ᱫᱷᱚᱨᱚᱢ ᱢᱟᱰᱣᱟ ᱨᱤᱱᱤᱡ ᱠᱮᱱᱫᱨᱤᱭᱚ ᱢᱚᱦᱟᱥᱚᱪᱤᱵᱽ᱾ ᱟᱫᱚ ᱟᱹᱞᱤᱧ ᱫᱚ ᱢᱤᱫᱴᱤᱡ ᱠᱷᱟᱴᱚ ᱢᱚᱪᱟ ᱨᱤᱯᱳᱨᱴ ᱞᱤᱧ ᱞᱟᱹᱭᱮᱜᱼᱟ᱾ ᱟᱫᱚ ᱱᱚᱜᱼᱚᱭ ᱫᱤᱥᱚᱢ ᱜᱩᱨᱩ ᱥᱤᱵᱩ ᱥᱚᱨᱮᱱ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱠᱷᱚᱱ ᱦᱚᱸᱭ ᱢᱟᱨᱟᱝᱟ ᱥᱟᱞᱠᱷᱟᱱ ᱢᱩᱨᱢᱩ᱾ ᱟᱫᱚ ᱚᱱᱟ ᱦᱤᱥᱟᱹᱵ ᱛᱮ ᱢᱟᱱᱮ ᱞᱳᱠᱟᱞ ᱨᱤᱱᱤᱡ ᱜᱮ ᱢᱤᱫᱴᱤᱡ ᱠᱚᱝᱜᱨᱮᱥᱤ ᱱᱮᱛᱟ ᱴᱷᱮᱱ ᱞᱤᱧ ᱪᱟᱞᱟᱣ ᱞᱮᱱᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱞᱟᱪᱷᱢᱟᱱ ᱠᱤᱥᱠᱩ᱾ ᱩᱱᱤ ᱫᱚ ᱟᱹᱰᱤ ᱢᱟᱨᱮ ᱱᱮᱛᱟ ᱠᱟᱱᱟᱭ ᱠᱚᱝᱜᱨᱮᱥ ᱨᱤᱱᱤᱡ᱾ ᱟᱫᱚ ᱟᱡᱟᱜ ᱚᱲᱟᱜ ᱛᱤᱠᱤᱱ ᱵᱮᱲᱟ 12 ᱵᱟᱡᱟ ᱞᱮᱠᱟ ᱞᱤᱧ ᱥᱮᱱ ᱞᱮᱱᱟ᱾ ᱟᱫᱚ ᱚᱸᱰᱮ ᱜᱮ ᱥᱮᱱ ᱠᱟᱛᱮ ᱜᱟᱯᱟᱞ ᱢᱟᱨᱟᱣ ᱛᱮ ᱠᱟᱹᱴᱤᱡ ᱟᱹᱵᱤᱱ ᱥᱟᱞᱟᱜ 10-15 ᱢᱤᱱᱤᱴ ᱥᱚᱢᱚᱭ ᱞᱤᱧ ᱦᱟᱛᱟᱣᱟ ᱟᱨ ᱟᱹᱵᱤᱱ ᱥᱟᱞᱟᱜ ᱠᱟᱹᱴᱤᱡ ᱜᱟᱞᱚᱪ ᱧᱚᱜ ᱟᱞᱟᱝ᱾ ᱦᱮᱸ, ᱟᱯᱮ ᱢᱟ ᱠᱚᱝᱜᱨᱮᱥ ᱱᱮᱛᱟ, ᱥᱚᱨᱠᱟᱨ ᱯᱮ ᱪᱟᱞᱟᱣᱮᱫᱼᱟ ᱡᱷᱟᱲᱠᱷᱚᱸᱰ ᱨᱮ᱾ ᱦᱮᱸ, ᱟᱫᱚ ᱟᱹᱵᱤᱱ ᱥᱟᱞᱟᱜ ᱠᱟᱹᱴᱤᱡ ᱞᱤᱧ ᱜᱟᱞᱢᱟᱨᱟᱣ ᱧᱚᱜᱟ᱾ ᱟᱫᱚ ᱱᱚᱜᱼᱚᱭ ᱡᱷᱟᱲᱠᱷᱚᱸᱰ ᱥᱛᱷᱟᱯᱱᱟ ᱫᱤᱵᱚᱥ 25ᱣᱟ ᱨᱟᱡᱟᱛ ᱡᱚᱭᱚᱱᱛᱤ ᱯᱮ ᱢᱟᱱᱟᱣᱮᱫᱼᱟ ᱡᱷᱟᱲᱠᱷᱚᱸᱰ ᱫᱤᱥᱚᱢ᱾ ᱟᱫᱚᱧ ᱢᱮᱛᱟᱭ ᱠᱟᱱᱟ, ᱱᱚᱰᱮ ᱟᱹᱫᱤᱵᱟᱹᱥᱤᱭᱟᱜ ᱦᱟᱞᱟᱛ ᱢᱟ 25 ᱥᱟᱞ ᱨᱮ ᱵᱟᱭ ᱥᱩᱫᱷᱨᱟᱹᱣ ᱞᱮᱱᱟ, ᱮᱴᱟᱜ ᱠᱚᱣᱟᱜ ᱫᱚᱠᱚ ᱟᱹᱰᱤ ᱥᱩᱫᱷᱨᱟᱹᱣ ᱮᱱᱟ᱾ ᱟᱫᱚ ᱢᱮᱛᱟᱭ ᱠᱟᱹᱱᱟᱹᱧ, ᱢᱟᱥᱮ ᱥᱚᱨᱠᱟᱨ ᱯᱟᱦᱴᱟ ᱥᱮᱫ ᱠᱷᱚᱱ ᱟᱹᱫᱤᱵᱟᱹᱥᱤ ᱞᱟᱹᱜᱤᱫ ᱪᱮᱫ ᱪᱮᱫ ᱠᱚᱯᱮ ᱠᱟᱹᱢᱤ ᱟᱠᱟᱫᱼᱟ? ᱮᱱᱠᱷᱟᱱ ᱢᱟ ᱚᱱᱟ ᱨᱮᱢᱟ ᱪᱮᱫ ᱦᱚᱸ ᱵᱟᱭ ᱢᱮᱱ ᱞᱮᱫᱼᱟ᱾ ᱟᱫᱚᱧ ᱢᱮᱛᱟᱭ ᱠᱟᱱᱟ, ᱛᱚᱵᱮ ᱟᱸᱡᱚᱢ, ᱱᱚᱜᱼᱚᱭ 25 ᱥᱟᱞ ᱦᱩᱭᱮᱱᱟ, ᱵᱟᱯ ᱵᱮᱴᱟ ᱢᱤᱞᱟᱹᱣ ᱠᱟᱛᱮᱫ ᱢᱟᱱᱮ ᱱᱚᱜᱼᱚᱭ ᱛᱩᱨᱩᱭ ᱫᱷᱟᱣ ᱠᱤᱱ ᱢᱩᱠᱷᱢᱚᱱᱛᱨᱤᱭᱮᱱᱟ᱾ ᱟᱫᱚᱧ ᱢᱮᱛᱟᱭ ᱠᱟᱱᱟ, ᱦᱮᱢᱟᱱᱛ ᱥᱚᱨᱮᱱ ᱴᱷᱮᱱ ᱠᱷᱚᱱ ᱞᱤᱧ ᱮᱦᱚᱵ ᱠᱮᱜᱼᱟ᱾ ᱢᱮᱛᱟᱭ ᱠᱟᱹᱱᱟᱹᱧ, ᱦᱮᱢᱟᱱᱛ ᱥᱚᱨᱮᱱ ᱡᱟᱦᱟᱸ ᱛᱤᱱᱟᱹᱜ ᱵᱟᱨᱮ ᱢᱩᱠᱷᱢᱚᱱᱛᱨᱤᱭᱮᱱᱟ, 2010 ᱨᱮᱦᱚᱸᱭ ᱢᱩᱠᱷᱢᱚᱱᱛᱨᱤ ᱞᱮᱱᱟ, ᱩᱱ ᱡᱚᱦᱚᱜ CNT act ᱮ ᱨᱟᱹᱯᱩᱫ ᱠᱮᱜᱼᱟ᱾ ᱢᱮᱛᱟᱭ ᱠᱟᱹᱱᱟᱹᱧ, ᱱᱩᱭ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱜᱮ ᱦᱟᱭᱠᱳᱨᱴ ᱨᱮ ᱠᱮᱥ ᱠᱟᱛᱮᱫ 25 ᱡᱟᱱᱩᱣᱟᱨᱤ 2012 ᱨᱮ ᱡᱤᱛᱠᱟᱹᱨ ᱠᱮᱜᱼᱟᱭ᱾ ᱟᱨ ᱚᱱᱠᱟ ᱜᱮ ᱢᱮᱛᱟᱭ ᱠᱟᱱᱟ, ᱨᱟᱹᱜᱷᱩᱣᱟᱨ ᱥᱚᱨᱠᱟᱨ ᱥᱚᱢᱚᱭ ᱡᱚᱦᱚᱜ ᱦᱚᱸ CNT act ᱨᱟᱹᱯᱩᱫ ᱨᱮᱱᱟᱜ ᱡᱟᱦᱟᱸ ᱪᱮ ᱛᱚᱲᱡᱚᱲ, ᱩᱱ ᱡᱚᱦᱚᱜ ᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩᱣᱟᱜ ᱱᱮᱛᱨᱤᱛᱵ ᱨᱮ ᱢᱚᱴᱚᱨ ᱥᱟᱭᱠᱮᱞ ᱨᱮᱞᱤ ᱜᱚᱴᱟ ᱢᱟᱱᱮ ᱯᱩᱨᱟᱹ ᱡᱷᱟᱲᱠᱷᱚᱸᱰ ᱨᱮ ᱟᱹᱪᱩᱨ ᱮᱱᱟ᱾ ᱚᱱᱠᱟ ᱠᱟᱛᱮᱫ ᱢᱟᱱᱮ ᱚᱱᱟ CNT act ᱨᱟᱹᱯᱩᱫᱚᱜ ᱡᱟᱭᱜᱟ ᱨᱮ ᱢᱟᱱᱮ ᱨᱚᱠᱷᱟ ᱨᱩᱣᱟᱹᱲ ᱮᱱᱟ᱾ ᱟᱨ ᱢᱮᱛᱟᱭ ᱠᱟᱹᱱᱟᱹᱧ, ᱱᱚᱜᱼᱚᱭ ᱡᱮ ᱛᱮᱦᱮᱧ ᱠᱩᱲᱵᱤ ᱠᱚᱠᱚ ᱟᱹᱫᱤᱵᱟᱹᱥᱤᱜ ᱠᱟᱱᱟ, ᱟᱹᱫᱤᱵᱟᱹᱥᱤ ᱵᱮᱱᱟᱣ ᱥᱟᱱᱟᱭᱮᱫ ᱠᱚᱣᱟ, ᱦᱮᱸ, ᱟᱨ ᱱᱚᱜᱼᱚᱭ ᱠᱚ ᱨᱮᱞ ᱨᱚᱠᱚ, ᱨᱮᱞ ᱨᱟᱥᱛᱟ ᱪᱷᱮᱠᱟ ᱠᱚᱠᱚ ᱠᱚᱨᱟᱣᱮᱫᱼᱟ, ᱚᱱᱟ ᱫᱚ ᱚᱠᱥᱤᱡᱮᱱ ᱫᱚ ᱚᱠᱟ ᱨᱮᱠᱚ ᱧᱟᱢ ᱠᱮᱜᱼᱟ? ᱢᱟᱥᱮ ᱟᱹᱵᱤᱱ ᱢᱟ ᱥᱚᱨᱠᱟᱨ ᱪᱟᱞᱟᱣ ᱯᱟᱨᱴᱤ ᱨᱮ ᱢᱮᱱᱟᱜ ᱵᱤᱱᱟ, ᱟᱨ ᱩᱱᱟᱹᱜ ᱢᱟᱨᱮ ᱱᱮᱛᱟ ᱠᱟᱱᱟ ᱵᱤᱱ᱾ ᱮᱱᱠᱷᱟᱱ ᱚᱸᱰᱮ ᱢᱟ ᱪᱮᱫ ᱦᱚᱸ ᱵᱟᱭ ᱞᱟᱹᱭ ᱫᱟᱲᱮᱭᱟᱫᱟ᱾ ᱮᱱᱠᱷᱟᱱᱤᱧ ᱢᱮᱛᱟᱭ ᱠᱟᱱᱟ, ᱱᱚᱜᱼᱚᱭ ᱡᱮ 2018 ᱨᱮ ᱡᱚᱠᱷᱚᱱ ᱨᱟᱹᱜᱷᱩᱣᱟᱨ ᱥᱚᱨᱠᱟᱨᱮ ᱛᱟᱦᱮᱸ ᱠᱟᱱᱟ ᱡᱷᱟᱲᱠᱷᱚᱸᱰ ᱨᱮ CM, ᱩᱱ ᱥᱚᱢᱚᱭ ᱢᱮᱛᱟᱭ ᱠᱟᱹᱱᱟᱹᱧ, 8 ᱯᱷᱮᱵᱽᱨᱩᱣᱟᱨᱤ 2018 ᱨᱮ ᱱᱩᱠᱩ ᱦᱮᱢᱟᱱᱛ ᱥᱚᱨᱮᱱ ᱟᱨ ᱪᱟᱹᱢᱯᱟᱹᱭ ᱥᱚᱨᱮᱱ ᱥᱟᱶᱛᱮ ᱡᱟᱦᱟᱸ ᱛᱤᱱᱟᱹᱜ ᱜᱮ 28 MLA ᱟᱨ ᱠᱩᱲᱵᱤ MLA ᱠᱚ, MP ᱠᱚ ᱢᱤᱞᱟᱹᱣ ᱠᱟᱛᱮ 42 MLA, MP ᱢᱤᱞᱟᱹᱣ ᱠᱟᱛᱮ ᱢᱟᱱᱮ ᱡᱷᱟᱲᱠᱷᱚᱸᱰ ᱵᱤᱫᱷᱟᱱ ᱥᱚᱵᱷᱟ ᱨᱮᱠᱚ ᱯᱟᱨᱤᱛ ᱠᱟᱛᱮ ᱫᱤᱞᱞᱤ ᱠᱚ ᱵᱷᱮᱡᱟ ᱞᱮᱫᱼᱟ᱾ ᱚᱸᱰᱮ ᱠᱷᱚᱱ ᱜᱮᱛᱚ ᱚᱠᱥᱤᱡᱮᱱ ᱠᱚ ᱧᱟᱢ ᱠᱮᱜᱼᱟ᱾ ᱟᱨ ᱡᱟᱦᱟᱸ ᱛᱤᱱᱟᱹᱜ ᱜᱮ ᱱᱤᱛᱚᱝ ᱟᱹᱫᱤᱵᱟᱹᱥᱤ ᱥᱚᱝᱜᱚᱴᱷᱚᱱ ᱱᱤᱛᱚᱝ ᱠᱩᱲᱵᱤ ᱠᱚ ᱵᱤᱨᱳᱫᱷᱮᱫ ᱠᱚᱣᱟ, ᱮᱜᱮᱨᱮᱫ ᱠᱚᱣᱟ ᱠᱚ, ᱢᱟᱱᱮ ᱟᱹᱰᱤ ᱞᱮᱠᱟᱱ, ᱦᱮᱸ, ᱟᱥᱞᱤ ᱡᱟᱦᱟᱸᱭ ᱡᱮ ᱢᱟᱱᱮ ᱠᱩᱢᱵᱽᱲᱩ ᱠᱟᱱᱟᱭ, ᱩᱱᱤ ᱦᱚᱸ ᱵᱟᱠᱚ ᱮᱜᱮᱨᱮ ᱠᱟᱱᱟ, ᱩᱱᱤ ᱦᱚᱸ ᱵᱟᱠᱚ ᱵᱤᱨᱳᱫᱷᱮ ᱠᱟᱱᱟ᱾ ᱦᱮᱸ? ᱟᱫᱚᱧ ᱢᱮᱛᱟᱭ ᱠᱟᱱᱟ, ᱱᱚᱜᱼᱚᱭ ᱦᱮᱢᱚᱱᱛ ᱥᱚᱨᱠᱟᱨ ᱟᱨ ᱱᱤᱛᱚᱝ ᱱᱚᱜᱼᱚᱭ ᱱᱤᱭᱩᱠᱛᱤ ᱯᱚᱛᱨᱮ ᱦᱟᱹᱴᱤᱧᱮᱜᱼᱟ ᱦᱮᱢᱚᱱᱛ ᱥᱚᱨᱠᱟᱨ᱾ ᱱᱤᱭᱩᱠᱛᱤ ᱯᱚᱛᱨ᱾ ᱟᱨ ᱱᱚᱰᱮ ᱱᱤᱭᱳᱡᱚᱱ ᱱᱤᱛᱤ ᱦᱚᱸ ᱵᱟᱭ ᱵᱮᱱᱟᱣ ᱟᱠᱟᱱᱟ, ᱥᱛᱷᱟᱱᱤᱭᱚ ᱦᱚᱸ ᱵᱟᱭ ᱯᱷᱟᱭᱥᱟᱞᱟ ᱟᱠᱟᱱᱟ᱾ ᱟᱫᱚ ᱚᱠᱚᱭ ᱠᱟᱱᱟᱭ ᱱᱚᱰᱮᱱᱤᱡ ᱠᱷᱩᱸᱴ ᱠᱷᱟᱹᱴᱤ ᱦᱚᱲ? ᱟᱨ ᱱᱤᱭᱩᱠᱛᱤ ᱯᱚᱛᱨ ᱚᱠᱚᱭ ᱮᱢᱟᱭ ᱠᱟᱱᱟᱭ? ᱚᱸᱰᱮ ᱢᱟ ᱵᱟᱭ ᱧᱮᱞ ᱧᱟᱢᱚᱜ ᱠᱟᱱᱟ᱾ ᱟᱫᱚ ᱢᱮᱛᱟᱹᱧ ᱱᱚᱜᱼᱚᱭ ᱟᱡᱤᱡ ᱦᱚᱯᱚᱱᱟᱜ ᱠᱟᱨᱱᱟᱢᱟ᱾ ᱟᱨ ᱤᱱᱟᱹ ᱠᱷᱚᱱ ᱛᱮ ᱱᱚᱰᱮ ᱫᱤᱥᱚᱢ ᱜᱩᱨᱩ ᱡᱟᱦᱟᱸᱭ ᱵᱚ ᱢᱮᱛᱟᱭ ᱠᱟᱱᱟ, ᱩᱱᱤ ᱫᱚ ᱟᱹᱫᱤᱵᱟᱹᱥᱤ ᱠᱚ ᱞᱟᱹᱜᱤᱫ ᱫᱚ ᱢᱮᱛᱟᱭ ᱠᱟᱹᱱᱟᱹᱧ ᱡᱮᱣᱮᱫ ᱜᱩᱨᱩ ᱠᱟᱱᱟᱭ᱾ ᱪᱮᱫ ᱞᱮᱠᱟᱨᱮ? ᱢᱮᱛᱟᱭ ᱠᱟᱹᱱᱟᱹᱧ, ᱡᱚᱠᱷᱚᱱ ᱢᱟᱱᱮ PV Narsingh Rao ᱟᱜ ᱥᱚᱨᱠᱟᱨ ᱨᱮ ᱢᱟᱱᱮ ᱵᱚᱦᱩᱢᱚᱛ ᱵᱟᱭ ᱛᱟᱦᱮᱸ ᱠᱟᱱᱟ, ᱩᱱ ᱡᱚᱦᱚᱜ ᱢᱟᱱᱮ ᱱᱩᱭ ᱥᱤᱵᱩ ᱥᱚᱨᱮᱱ ᱜᱮ ᱢᱮᱛᱟᱫ ᱫᱮ ᱛᱟᱦᱮᱸᱫ ᱡᱮ ᱢᱟᱱᱮ ᱟᱢ ᱪᱮᱫ ᱮᱢ ᱠᱷᱚᱡᱽ ᱠᱟᱱᱟ? ᱥᱟᱹᱨᱤᱜᱮ ᱦᱩᱱᱟᱹᱝ ᱥᱤᱵᱩ ᱥᱚᱨᱮᱱᱟᱜ ᱡᱷᱟᱲᱠᱷᱚᱸᱰ ᱟᱱᱫᱳᱞᱚᱱ ᱠᱟᱨᱤ ᱠᱟᱱᱟᱭ ᱟᱨ ᱥᱟᱹᱨᱤ ᱛᱮᱜᱮ ᱡᱷᱟᱲᱠᱷᱚᱸᱰ ᱨᱮᱱᱟᱝ ᱫᱚᱨᱚᱫ ᱛᱟᱭ ᱛᱟᱦᱮᱸ ᱠᱚᱜᱼᱟ, ᱛᱚ ᱩᱱ ᱥᱚᱢᱚᱭ ᱜᱤᱧ ᱢᱮᱛᱟᱭ ᱠᱟᱱᱟ, ᱱᱚᱣᱟ ᱱᱤᱛᱚᱜ ᱵᱤᱦᱟᱨ ᱠᱷᱚᱱ ᱡᱟᱦᱟᱸ ᱡᱮ ᱪᱷᱳᱴᱟ ᱡᱷᱟᱲᱠᱷᱚᱸᱰ ᱧᱟᱢ ᱟᱠᱟᱱᱟ, ᱚᱱᱟ ᱪᱷᱳᱴᱟ ᱡᱷᱟᱲᱠᱷᱚᱸᱰ ᱫᱚ ᱵᱟᱝᱜᱮ, ᱚᱱᱟ ᱵᱨᱤᱦᱟᱛ ᱡᱷᱟᱲᱠᱷᱚᱸᱰ ᱡᱟᱦᱟᱸ ᱡᱮ ᱡᱚᱭᱯᱟᱞ ᱥᱤᱝ ᱢᱩᱱᱰᱟ ᱢᱟᱱᱮ ᱢᱟᱱᱪᱤᱛᱨᱚᱭ ᱵᱮᱱᱟᱣ ᱞᱮᱫᱼᱟ, ᱡᱷᱟᱲᱠᱷᱚᱸᱰ, ᱵᱨᱤᱦᱟᱛ ᱡᱷᱟᱲᱠᱷᱚᱸᱰ ᱨᱮᱫᱚ ᱚᱠᱟ ᱚᱠᱟ ᱡᱮᱞᱟ ᱦᱤᱡᱩᱜᱼᱟ, ᱚᱠᱟ ᱨᱟᱡᱽ ᱠᱷᱚᱱ ᱛᱤᱱᱟᱹᱜ ᱡᱮᱞᱟ ᱦᱤᱡᱩᱜᱼᱟ, ᱛᱟᱭ ᱠᱟᱱᱟ, ᱚᱱᱟ ᱦᱩᱱᱟᱹᱝ ᱦᱩᱭᱩᱜᱼᱟ᱾ ᱵᱟᱹᱠᱤ ᱱᱩᱭ ᱢᱟ ᱠᱷᱟᱹᱞᱤ ᱚᱱᱟ ᱡᱷᱟᱲᱠᱷᱚᱸᱰ ᱟᱱᱫᱳᱞᱚᱱ ᱧᱩᱛᱩᱢ ᱛᱮ ᱟᱡᱟᱜ ᱨᱟᱡᱽᱱᱤᱛᱤ ᱨᱳᱴᱤ ᱥᱮᱠᱟᱣ ᱠᱮᱜᱼᱟᱭ᱾ ᱟᱨ ᱚᱱᱟ ᱤᱫᱤ ᱛᱮᱜᱮ ᱢᱮᱛᱟᱭ ᱠᱟᱹᱱᱟᱹᱧ, ᱚᱱᱟ ᱵᱚᱨᱟ ᱢᱟᱱᱮ 3.5 ᱠᱟᱨᱳᱲ ᱴᱟᱠᱟ ᱨᱮᱱᱟᱝ ᱮ ᱦᱟᱛᱟᱣ ᱠᱮᱜᱼᱟ᱾ ᱟᱨ ᱤᱱᱟᱹ ᱠᱷᱚᱱ ᱛᱤᱧ ᱢᱮᱛᱟᱭ ᱠᱟᱱᱟ, 2000 ᱨᱮ ᱡᱚᱠᱷᱚᱱ ᱡᱷᱟᱲᱠᱷᱚᱸᱰ ᱟᱞᱟᱜᱽ ᱮᱱᱟ, ᱡᱚ ᱰᱚᱢᱤᱥᱟᱭᱤᱞ ᱟᱱᱫᱳᱞᱚᱱ ᱦᱩᱭ ᱞᱮᱱᱟ ᱱᱩᱭ ᱜᱚᱢᱠᱮ ᱟᱹᱭᱩᱨ ᱛᱮᱜᱮ, ᱩᱱᱟᱹᱜ ᱩᱱ ᱥᱚᱢᱚᱭ ᱥᱤᱵᱩ ᱥᱚᱨᱮᱱ ᱪᱮᱫ ᱦᱚᱸ ᱵᱟᱭ ᱢᱮᱱ ᱠᱮᱜᱼᱟ᱾ ᱵᱟᱹᱠᱤ ᱱᱩᱭ ᱢᱟ ᱚᱱᱟ ᱢᱟ ᱰᱚᱢᱤᱥᱟᱭᱤᱞ ᱟᱱᱫᱳᱞᱚᱱ ᱨᱮᱱᱟᱜ ᱵᱮᱠᱟᱨ ᱟᱨ ᱵᱟᱠᱣᱟᱥ ᱮ ᱤᱭᱟᱹ ᱢᱮᱱ ᱠᱟᱛᱮᱫ, ᱢᱟᱱᱮ ᱱᱚᱰᱮ ᱨᱮᱱ ᱟᱹᱫᱤᱵᱟᱹᱥᱤ ᱠᱚᱲᱟ ᱠᱩᱲᱤ, ᱢᱟᱱᱮ ᱚᱞᱚᱜ ᱯᱟᱲᱦᱟᱜ ᱠᱚᱲᱟ ᱠᱩᱲᱤ ᱠᱚ ᱢᱟᱱᱮ ᱡᱮᱛᱮ ᱵᱟᱦᱨᱮ ᱠᱟᱫ ᱠᱚᱣᱟᱭ, ᱛᱷᱤᱭᱟᱹ ᱵᱟᱦᱨᱮ ᱠᱟᱫ ᱠᱚᱣᱟᱭ᱾ ᱪᱤᱠᱟᱹᱛᱮ ᱚᱱᱟ ᱵᱮᱠᱟᱨ ᱟᱨ ᱵᱟᱠᱣᱟᱥ ᱦᱩᱱᱟᱹᱝ ᱰᱚᱢᱤᱥᱟᱭᱤᱞ ᱞᱟᱹᱜᱩ ᱠᱚᱜᱼᱟ, ᱮᱱᱠᱷᱟᱱ ᱟᱵᱚᱨᱮᱱ ᱡᱟᱦᱟᱸ ᱛᱤᱱᱟᱹᱜ ᱜᱮ ᱚᱞᱚᱜ ᱯᱟᱲᱦᱟᱣ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱱᱟᱜ ᱠᱚᱣᱟ, ᱚᱱᱟ ᱡᱮᱛᱮ ᱦᱩᱱᱟᱹᱝ ᱱᱤᱛᱚᱝ ᱫᱚ ᱥᱟᱨᱵᱷᱤᱥ ᱨᱮᱠᱚ ᱛᱟᱦᱮᱱᱟ, ᱡᱮᱛᱮ ᱱᱚᱠᱨᱤ ᱠᱚ ᱧᱟᱢᱟ᱾ ᱩᱱᱟᱹᱜ ᱰᱷᱮᱨ ᱡᱷᱟᱲᱠᱷᱚᱸᱰ ᱨᱮ ᱱᱚᱠᱨᱤ ᱢᱮᱱᱟᱜᱼᱟ᱾ ᱮᱱᱠᱷᱟᱱᱤᱧ ᱢᱮᱛᱟᱭ ᱠᱟᱱᱟ, ᱱᱩᱭ ᱫᱚ ᱪᱮᱫ ᱞᱮᱠᱟᱨᱮ ᱫᱤᱥᱚᱢ ᱜᱩᱨᱩᱭ ᱦᱩᱭ ᱫᱟᱲᱮᱭᱟᱜᱼᱟ? ᱱᱩᱭ ᱢᱟ ᱡᱮᱣᱮᱫ ᱜᱩᱨᱩ ᱠᱟᱱᱟᱭ, ᱡᱟᱹᱯᱤᱫ ᱜᱩᱨᱩ ᱠᱟᱱᱟᱭ᱾ ᱦᱮᱸ, 40-45 ᱥᱮ ᱢᱮᱱᱮᱫᱼᱟ, ᱤᱧ ᱢᱟᱱᱮ ᱨᱟᱡᱽᱱᱤᱛᱤ ᱠᱮᱜᱼᱟᱹᱧ᱾ ᱦᱮᱸ, ᱢᱤᱫ ᱫᱤᱱ ᱜᱟᱱ ᱦᱚᱸ ᱩᱱᱟᱹᱜ ᱥᱮᱨᱢᱟ ᱨᱮ ᱮᱢᱯᱤ ᱮᱢᱮᱞᱮ ᱵᱮᱱᱟᱣ ᱤᱫᱤᱭᱮᱱᱟᱭ, ᱢᱤᱫ ᱫᱤᱱ ᱜᱟᱱ ᱦᱚᱸ ᱯᱟᱨᱞᱤᱭᱟᱢᱮᱱᱴ ᱨᱮ ᱢᱤᱫᱴᱤᱡ ᱠᱚᱥᱪᱟᱱ ᱵᱟᱭ ᱨᱟᱠᱟᱵ ᱫᱟᱲᱮ ᱞᱮᱜᱼᱟ ᱡᱮ ᱢᱤᱫᱴᱤᱡ ᱵᱚᱠᱛᱚᱵᱽᱵᱚ ᱮᱢ ᱟᱠᱟᱫᱼᱟᱭ᱾ ᱱᱩᱭ ᱢᱟ ᱢᱮᱛᱟᱜ ᱠᱟᱱᱟ, ᱮᱱᱠᱷᱟᱱ ᱚᱠᱟ ᱠᱷᱚᱱ ᱫᱤᱥᱚᱢ ᱜᱩᱨᱩᱭ ᱦᱩᱭ ᱫᱟᱲᱮᱭᱟᱜᱼᱟ? ᱱᱩᱭ ᱢᱟ ᱡᱮᱣᱮᱫ ᱜᱩᱨᱩ ᱠᱟᱱᱟᱭ, ᱟᱹᱫᱤᱵᱟᱹᱥᱤ ᱠᱚ ᱡᱮᱣᱮᱫ ᱪᱷᱤᱴᱟᱹ ᱠᱟᱫ ᱠᱚᱣᱟ, ᱟᱨ ᱱᱤᱛᱚᱝ ᱟᱡᱤᱡ ᱦᱚᱯᱚᱱ ᱦᱚᱸᱭ ᱡᱮᱣᱮᱫᱮᱫ ᱠᱚᱣᱟ᱾ ᱛᱮᱥᱟᱨ ᱢᱮᱛᱟᱭ ᱠᱟᱹᱱᱟᱹᱧ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱱᱩᱭ ᱦᱚᱸ ᱚᱞᱮ ᱚᱰᱚᱠ ᱠᱮᱜᱼᱟ, ᱚᱞ ᱪᱤᱠᱤ, ᱚᱱᱟ ᱫᱚ ᱥᱟᱨᱦᱟᱣ ᱨᱮᱱᱟᱜ ᱠᱟᱹᱱᱟᱹᱧ ᱢᱮᱛᱟᱭ ᱠᱟᱱᱟ, ᱥᱟᱨᱦᱟᱣ ᱨᱮᱱᱟᱜ ᱠᱟᱛᱷᱟ ᱠᱟᱱᱟ᱾ ᱵᱟᱹᱠᱤ ᱵᱟᱨᱭᱟ ᱠᱟᱛᱷᱟ ᱱᱚᱰᱮ ᱵᱟᱹᱲᱤᱡ ᱠᱟᱛᱷᱟᱭ ᱨᱚᱲ ᱦᱚᱴᱚ ᱠᱟᱫᱟ᱾ ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ, ᱟᱵᱚ ᱫᱚ ᱱᱚᱱ ᱯᱚᱞᱤᱴᱤᱠᱟᱞ᱾ ᱟᱨ ᱯᱚᱞᱤᱴᱤᱠᱟᱞ ᱛᱮᱜᱮᱧ ᱢᱮᱛᱟᱭ ᱠᱟᱱᱟ, ᱡᱮᱛᱮᱭᱟᱜ ᱡᱩᱲᱩ ᱧᱟᱢᱚᱜᱼᱟ᱾ ᱟᱢ ᱵᱟᱢ ᱯᱚᱞᱤᱴᱤᱠᱟᱞ ᱠᱷᱟᱱ ᱢᱟ, ᱢᱟᱱᱮ, ᱮᱱᱠᱷᱟᱱ ᱡᱟᱦᱟᱸ ᱡᱩᱲᱩ, ᱢᱟᱱᱮ, ᱥᱚᱢᱟᱡᱽ ᱨᱮ ᱞᱟᱹᱜᱤᱫ ᱠᱟᱱᱟ, ᱟᱢ ᱨᱟᱡᱽᱱᱤᱛᱤᱭᱟ, ᱮᱱᱠᱷᱟᱱ ᱡᱩᱲᱩ ᱵᱟᱢ ᱧᱟᱢᱟ᱾ ᱪᱤᱠᱟᱹᱛᱮ ᱡᱩᱲᱩ ᱢᱟ ᱦᱟᱸᱜ ᱟᱢ ᱨᱟᱡᱽᱱᱤᱛᱤ ᱠᱷᱟᱱ ᱢᱟ ᱦᱟᱸᱰᱮ ᱢᱟ ᱱᱟᱦᱟᱜ ᱦᱟᱱᱮ ᱯᱟᱨᱞᱤᱭᱟᱢᱮᱱᱴ ᱨᱮ, ᱵᱤᱫᱷᱟᱱ ᱥᱚᱵᱷᱟ ᱨᱮᱢᱟ ᱵᱟᱢ ᱥᱮᱴᱮᱨ ᱫᱟᱲᱮᱭᱟᱜᱼᱟ᱾ ᱚᱸᱰᱮ ᱥᱮᱴᱮᱨ ᱠᱟᱛᱮ ᱟᱢᱟᱜ ᱥᱚᱢᱟᱡᱽ ᱨᱮᱱᱟᱜ ᱠᱟᱛᱷᱟ ᱪᱮ ᱟᱢᱟᱜ ᱫᱷᱚᱨᱚᱢ ᱨᱮᱱᱟᱜ ᱠᱟᱛᱷᱟᱢ ᱨᱚᱲᱟ᱾ ᱟᱨ ᱢᱤᱫᱴᱮᱱ ᱱᱚᱜᱼᱚᱭ ᱡᱮ ᱱᱟᱥᱟ ᱯᱟᱱ, ᱱᱟᱥᱟ ᱡᱤᱱᱤᱥ ᱢᱤᱫᱴᱤᱡ ᱮ, ᱡᱮ ᱢᱟᱱᱮ ᱟᱵᱚ ᱫᱚ ᱡᱚᱠᱷᱮᱡ ᱡᱟᱹᱱᱤᱡ ᱫᱚᱵᱚ ᱪᱚᱴ ᱟᱨ ᱪᱟᱨᱮᱡ ᱞᱟᱛᱟᱨ ᱦᱟᱺᱰᱤ ᱫᱚᱵᱚ ᱧᱩᱭ ᱜᱮᱭᱟ᱾ ᱟᱨ ᱱᱤᱛᱚᱜ ᱪᱤᱠᱟᱹᱭᱮᱱᱟ, ᱚᱱᱟ ᱪᱟᱨᱮᱡ ᱞᱟᱛᱟᱨ ᱦᱟᱺᱰᱤ ᱫᱚ ᱱᱤᱛᱚᱝ ᱫᱚ ᱵᱟᱹᱴᱤ ᱵᱟᱹᱴᱤ ᱦᱟᱱᱮ ᱴᱩᱠᱩᱡ ᱦᱟᱹᱵᱤᱡ ᱪᱟᱞᱟᱣ ᱮᱱᱟ᱾ ᱟᱨ ᱟᱵᱚᱨᱮᱱ ᱦᱚᱲ ᱚᱱᱟ ᱱᱟᱥᱟ ᱯᱟᱱ ᱨᱮᱜᱮ ᱦᱮᱡ ᱮᱱᱟ᱾ ᱱᱟᱥᱟ ᱯᱟᱱ ᱤᱫᱤ ᱛᱮᱜᱮ ᱱᱤᱛᱚᱝ ᱟᱵᱚᱨᱮᱱ ᱦᱚᱲ ᱵᱮᱥ ᱟᱨ ᱟᱨ ᱱᱚᱱ ᱯᱚᱞᱤᱴᱤᱠᱟᱞ ᱤᱫᱤ ᱛᱮᱜᱮ ᱢᱟᱱᱮ ᱚᱱᱮ ᱜᱩᱨᱩ ᱜᱚᱢᱠᱮ ᱨᱤᱱ ᱡᱟᱦᱟᱸ ᱛᱤᱱᱟᱹᱜ ᱜᱮ ᱪᱮᱞᱟ ᱢᱮᱱᱟᱜ ᱠᱚᱣᱟ ᱫᱚ ᱱᱚᱱ ᱯᱚᱞᱤᱴᱤᱠᱟᱞ, ᱱᱚᱱ ᱯᱚᱞᱤᱴᱤᱠᱟᱞ ᱛᱮ᱾ ᱟᱨ ᱯᱚᱱᱰᱤᱛ ᱨᱚᱜᱷᱩᱱᱟᱛᱷ ᱢᱩᱨᱢᱩ ᱢᱟᱱᱮ ᱤᱱᱟᱹ ᱵᱟᱭ ᱴᱷᱤᱠᱟᱹ ᱞᱮᱫᱼᱟ ᱡᱮ ᱵᱷᱟᱥᱟ ᱢᱟᱨᱟᱝᱟ ᱪᱮ ᱪᱤᱠᱤ ᱢᱟᱨᱟᱝᱟ᱾ ᱤᱧ ᱢᱮᱛᱟᱭ ᱠᱟᱹᱱᱟᱹᱧ, ᱣᱟᱨᱞᱰ ᱨᱮᱱᱟᱝ ᱢᱤᱫ ᱤᱝᱞᱤᱥ ᱵᱷᱟᱥᱟ, ᱤᱝᱞᱤᱥ ᱵᱷᱟᱥᱟ ᱣᱟᱨᱞᱰ ᱨᱮ ᱵᱷᱟᱥᱟ, ᱵᱟᱹᱠᱤ ᱥᱠᱨᱤᱯᱴ ᱵᱟᱹᱱᱩᱜᱼᱟ᱾ ᱩᱱᱤ ᱨᱳᱢᱟᱱ ᱨᱮᱱᱟᱝ, ᱤᱴᱟᱞᱤ ᱨᱮᱱᱟᱝ ᱥᱠᱨᱤᱯᱴ ᱛᱮ ᱢᱟᱱᱮ ᱚᱞᱮᱜᱼᱟ᱾ ᱛᱚ ᱯᱚᱱᱰᱤᱛ ᱨᱚᱜᱷᱩᱱᱟᱛᱷ ᱱᱤᱭᱟᱹ ᱦᱚᱸ ᱵᱟᱭ ᱵᱟᱰᱟᱭᱟ ᱡᱮ ᱵᱷᱟᱥᱟ ᱢᱟᱨᱟᱝᱟ ᱪᱮ ᱞᱤᱯᱤ ᱢᱟᱨᱟᱝ, ᱛᱚ ᱞᱤᱯᱤ ᱜᱮ ᱢᱟᱱᱮ ᱥᱠᱨᱤᱯᱴ ᱜᱮ ᱢᱟᱱᱮ ᱯᱟᱲᱦᱟᱣ ᱠᱮᱜᱼᱟ᱾ ᱟᱨ ᱱᱤᱛᱚᱜ ᱦᱚᱸ ᱟᱡ ᱨᱮᱱ ᱩᱱᱤ ᱠᱚ ᱵᱩᱡᱽ ᱠᱟᱛᱮ ᱪᱤᱠᱤ ᱨᱮᱜᱮ ᱢᱟᱱᱮ ᱱᱚᱣᱟ 100 ᱥᱟᱞ ᱯᱩᱨᱟᱹᱣ ᱢᱟᱱᱮ ᱚᱱᱟ ᱪᱤᱠᱤ ᱨᱮᱱᱟᱜ ᱜᱮᱠᱚ ᱟᱠᱟᱫᱟ᱾ ᱚᱱᱟ ᱤᱫᱤ ᱛᱮ ᱟᱵᱚᱣᱟᱜ ᱱᱚᱰᱮ ᱡᱷᱟᱲᱠᱷᱚᱸᱰ ᱨᱮ ᱵᱚᱥᱚᱵᱟᱥ ᱮᱱᱟ᱾ ᱟᱨ ᱤᱱᱟᱹ ᱠᱷᱚᱱ ᱛᱤᱧ ᱢᱮᱛᱟᱭ ᱠᱟᱱᱟ, ᱢᱟᱱᱚᱛᱟᱱ ᱯᱟᱹᱨᱥᱤ ᱥᱤᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, 1980 ᱠᱷᱚᱱ ᱚᱱᱟ ᱥᱚᱢᱟᱡᱽ ᱥᱩᱫᱷᱟᱹᱨ ᱞᱟᱹᱜᱤᱫ ᱟᱨ ᱨᱟᱡᱽᱱᱤᱛᱤᱠ ᱥᱤᱫᱷᱩ ᱢᱩᱨᱢᱩ ᱟᱨ ᱚᱱᱟ ᱠᱚ ᱮᱱᱠᱷᱟᱱ ᱚᱱᱟ ᱞᱟᱹᱜᱤᱫ ᱥᱩᱯᱨᱤᱢ ᱠᱳᱨᱴ ᱮ ᱪᱟᱞᱟᱣ ᱮᱱᱟ, ᱚᱸᱰᱮ ᱠᱷᱚᱱ ᱡᱷᱟᱲᱠᱷᱚᱸᱰ ᱨᱮ ᱯᱚᱧᱪᱟᱭᱮᱛ ᱯᱮ ᱫᱷᱟᱣ ᱦᱩᱭ᱾ ᱛᱚ ᱡᱚᱦᱟᱨ᱾ ᱦᱚᱸ, ᱫᱤᱥᱚᱢ ᱯᱟᱨᱜᱟᱱᱟ ᱜᱚᱢᱠᱮ ᱡᱚᱦᱟᱨ, ᱟᱸᱡᱚᱢᱚᱜ ᱠᱟᱱᱟ ᱟᱢᱟᱜ ᱨᱚᱲ᱾ ᱛᱚ ᱱᱚᱜᱼᱚᱭ ᱛᱮᱦᱮᱧᱟᱜ ᱥᱤᱸᱜᱟᱹᱲ ᱡᱩᱢ ᱨᱮ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱡᱤᱣᱤᱫ ᱵᱚᱸᱜᱟ ᱥᱟᱞᱟᱜ ᱢᱮᱰᱟᱢ ᱥᱩᱢᱤᱛᱨᱟ ᱢᱩᱨᱢᱩ ᱥᱟᱞᱟᱜ ᱛᱮ ᱮᱭᱟᱭ ᱨᱟᱡᱽ ᱠᱷᱚᱱ ᱥᱮᱞᱮᱫ ᱟᱠᱟᱱ ᱟᱵᱚᱨᱮᱱ ᱥᱟᱸᱜᱮ ᱱᱮᱛᱟ ᱟᱨ ᱠᱟᱨᱡᱚᱠᱚᱨᱛᱟ ᱠᱚ, ᱛᱚ ᱤᱧ ᱯᱟᱥᱴᱟ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾ ᱛᱚ ᱟᱵᱚᱣᱟᱜ ᱱᱚᱜᱼᱚᱭ ᱛᱤᱱᱟᱹᱜ ᱫᱤᱱ ᱠᱷᱚᱱ ᱪᱟᱞᱟᱜ ᱠᱟᱱ ᱡᱟᱦᱟᱸ ᱜᱟᱯᱟᱞᱢᱟᱨᱟᱣ ᱫᱚ ᱥᱚᱢᱟᱡᱽ ᱥᱩᱫᱷᱟᱹᱨ ᱥᱟᱞᱟᱜ ᱱᱟᱣᱟ ᱩᱭᱦᱟᱹᱨ ᱞᱮᱠᱟᱛᱮ ᱡᱮ ᱟᱵᱚ ᱥᱟᱭ ᱥᱟᱭ ᱥᱮᱨᱢᱟ ᱠᱷᱚᱱ ᱛᱟᱭᱱᱚᱢ ᱟᱠᱟᱱ ᱟᱹᱫᱤᱵᱟᱹᱥᱤ ᱥᱚᱢᱟᱡᱽ ᱜᱩᱡᱩᱜ ᱟᱨ ᱟᱫᱚᱜ ᱠᱷᱚᱱ ᱵᱟᱧᱪᱟᱣ ᱞᱟᱹᱜᱤᱫ ᱟᱵᱚᱭᱤᱡ ᱫᱤᱥᱚᱢ ᱜᱚᱢᱠᱮ ᱚᱠᱟᱴᱟᱜ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱵᱟᱧᱪᱟᱣ ᱨᱮᱭᱟᱜ ᱠᱩᱠᱢᱩ ᱞᱮᱠᱟᱛᱮ ᱡᱟᱦᱟᱸ ᱱᱟᱣᱟ ᱡᱤᱱᱤᱥ ᱵᱚ ᱥᱟᱵ ᱧᱟᱢ ᱠᱮᱫ, ᱡᱮ ᱱᱚᱜᱼᱚᱭ ᱡᱮ ᱵᱟᱨᱭᱟ ᱜᱩᱨᱩ ᱟᱵᱚ ᱛᱟᱞᱟᱨᱮ, ᱪᱟᱦᱮ ᱫᱤᱥᱚᱢ ᱜᱩᱨᱩ ᱥᱤᱵᱩ ᱥᱚᱨᱮᱱ ᱨᱩᱯ ᱛᱮᱵᱚ ᱧᱟᱢ ᱞᱮᱫᱮ, ᱟᱨ ᱪᱟᱦᱮ ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱨᱩᱯ ᱛᱮᱵᱚ ᱧᱟᱢ ᱞᱮᱫᱮ, ᱢᱮᱱᱠᱷᱟᱱ ᱛᱮᱦᱮᱧ ᱟᱵᱚᱣᱟᱜ ᱢᱮᱫ ᱵᱩᱥᱟᱹᱲ ᱮᱱᱟ ᱟᱨ ᱟᱵᱚ ᱵᱚ ᱴᱷᱤᱠᱟᱹ ᱠᱮᱜᱼᱟ ᱡᱮ ᱚᱠᱟ ᱞᱮᱠᱟᱛᱮ ᱟᱵᱚᱣᱟᱜ ᱥᱚᱢᱟᱡᱽ ᱨᱮ ᱱᱩᱠᱤᱱ ᱜᱩᱨᱩ ᱛᱤᱱᱟᱹᱜ ᱜᱟᱱ ᱟᱸᱫᱷᱟ ᱯᱟᱹᱛᱭᱟᱹᱣ ᱛᱟᱦᱮᱸ ᱠᱟᱱ ᱠᱟᱨᱚᱱ ᱛᱮ ᱟᱵᱚ ᱦᱚᱸ ᱵᱟᱵᱚ ᱴᱷᱤᱠᱟᱹ ᱧᱟᱢ ᱫᱟᱲᱮᱭᱟᱜ ᱠᱟᱱ ᱛᱟᱦᱮᱸᱫ, ᱡᱟᱦᱟᱸ ᱠᱟᱨᱚᱱ ᱛᱮ ᱟᱵᱚᱨᱮᱱ ᱦᱚᱲ ᱟᱸᱫᱷᱟ ᱯᱟᱹᱛᱭᱟᱹᱣ ᱨᱮ ᱛᱟᱦᱮᱸ ᱠᱟᱛᱮ ᱟᱵᱚᱣᱟᱜ ᱥᱚᱢᱟᱡᱽ ᱵᱟᱧᱪᱟᱣ ᱡᱟᱭᱜᱟ ᱨᱮ ᱛᱟᱹᱦᱩ ᱥᱚᱢᱟᱡᱽ ᱧᱩᱛᱟᱹᱛ ᱥᱮᱫ ᱤᱫᱤ ᱨᱮᱭᱟᱜ ᱠᱟᱹᱢᱤ ᱦᱚᱨᱟ, ᱜᱩᱡᱩᱜ ᱥᱮᱫ ᱟᱨ ᱟᱫᱚᱜ ᱥᱮᱫ ᱪᱟᱞᱟᱜ ᱠᱟᱱ ᱛᱟᱦᱮᱸᱫ᱾ ᱛᱚ ᱱᱚᱝᱠᱟᱱ ᱥᱚᱢᱚᱭ ᱨᱮ ᱱᱚᱜᱼᱚᱭ ᱵᱷᱟᱨᱚᱛ ᱫᱤᱥᱚᱢ ᱥᱟᱹᱫᱷᱤᱱ ᱠᱟᱛᱮ ᱟᱭᱢᱟ ᱥᱮᱨᱢᱟ ᱦᱩᱭᱱᱟ, ᱢᱮᱱᱠᱷᱟᱱ ᱱᱚᱣᱟ ᱵᱷᱟᱨᱚᱛ ᱫᱤᱥᱚᱢ ᱨᱮ ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱟᱨ ᱡᱚᱱᱛᱚᱱᱛᱨᱚ ᱞᱟᱹᱜᱩ ᱢᱮᱱᱟᱜᱼᱟ᱾ ᱮᱱᱛᱮ ᱨᱮᱦᱚᱸ ᱟᱵᱚᱣᱟᱜ ᱱᱚᱣᱟ ᱥᱚᱢᱟᱡᱽ ᱨᱮ ᱪᱟᱦᱮ ᱥᱤᱵᱩ ᱥᱚᱨᱮᱱ, ᱪᱟᱦᱮ ᱚᱞ ᱜᱩᱨᱩ ᱜᱚᱢᱠᱮ, ᱚᱠᱟᱴᱟᱜ ᱥᱚᱝᱵᱤᱫᱷᱟᱱ ᱨᱮᱭᱟᱜ ᱚᱫᱷᱤᱠᱟᱨ, ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱞᱮᱠᱟᱛᱮ ᱱᱚᱣᱟ ᱫᱚ ᱵᱟᱝᱠᱤᱱ ᱵᱩᱥᱟᱹᱲ ᱫᱟᱲᱮᱭᱟᱫᱟ ᱟᱵᱚ ᱟᱹᱫᱤᱵᱟᱹᱥᱤ ᱥᱚᱢᱟᱡᱽ ᱨᱮᱭᱟᱜ ᱢᱮᱫ, ᱡᱟᱦᱟᱸ ᱠᱟᱨᱚᱱ ᱛᱮ ᱥᱤᱵᱩ ᱥᱚᱨᱮᱱ 40 ᱥᱟᱞ MLA ᱢᱚᱱᱛᱨᱤ ᱵᱮᱱᱟᱣ ᱮᱱᱟᱭ, ᱠᱷᱟᱹᱞᱤ ᱯᱨᱚᱫᱷᱟᱱ ᱢᱚᱱᱛᱨᱤ ᱵᱮᱱᱟᱣ ᱜᱮ ᱵᱟᱹᱠᱤ ᱛᱟᱦᱮᱸ ᱠᱟᱱᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱨᱮᱭᱟᱜ ᱚᱠᱟᱴᱟᱜ ᱟᱵᱚᱣᱟᱜ ᱱᱚᱣᱟ ᱡᱷᱟᱲᱠᱷᱚᱸᱰ ᱫᱤᱥᱚᱢ ᱨᱮᱭᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ ᱵᱟᱧᱪᱟᱣ ᱨᱮᱭᱟᱜ ᱠᱟᱹᱢᱤ ᱫᱚ ᱪᱮᱫ ᱜᱮ ᱵᱟᱝ ᱧᱮᱞ ᱧᱟᱢ ᱞᱮᱱᱟ᱾ ᱩᱞᱴᱟᱹ ᱡᱷᱟᱲᱠᱷᱚᱸᱰ ᱵᱚᱫᱚᱞ ᱛᱮ 3.5 ᱠᱟᱨᱳᱲ ᱴᱟᱠᱟ ᱥᱤᱨᱟᱹ ᱢᱚᱱᱛᱨᱤ, ᱡᱟᱦᱟᱸᱭ ᱫᱚ ᱥᱤᱵᱩ ᱥᱚᱨᱮᱱᱤᱡ ᱵᱮᱴᱟ, ᱟᱵᱚᱣᱟᱜ ᱱᱚᱣᱟ ᱢᱟᱨᱟᱝ ᱵᱩᱨᱩᱭ ᱟᱹᱠᱷᱨᱤᱧ ᱠᱮᱜᱼᱟ 5 ᱡᱟᱱᱩᱣᱟᱨᱤ 2023 ᱨᱮ᱾ ᱟᱨ ᱥᱟᱞᱟᱜ ᱛᱮ ᱱᱚᱜᱼᱚᱭ ᱡᱷᱟᱲᱠᱷᱚᱸᱰ ᱨᱮᱭᱟᱜ ᱡᱟᱦᱟᱸ ᱜᱮ ᱢᱟᱭᱱᱤᱝ, ᱡᱟᱦᱟᱸ ᱜᱮ ᱠᱷᱟᱫᱟᱱ, ᱥᱟᱱᱟᱢ ᱞᱮᱠᱟᱱᱟᱜ ᱟᱹᱫᱤᱵᱟᱹᱥᱤ ᱠᱚ ᱟᱠᱚᱣᱟᱜ ᱚᱛ ᱦᱟᱥᱟ ᱠᱷᱚᱱ ᱨᱮᱡ ᱨᱮᱭᱟᱜ ᱯᱷᱟᱨᱢᱟᱱᱮ ᱡᱟᱹᱨᱤ ᱠᱮᱜᱼᱟ, ᱡᱟᱹᱨᱤ ᱞᱮᱜᱼᱟᱭ, CNT SPT ᱠᱟᱹᱱᱩᱱᱮ ᱥᱚᱝᱥᱳᱫᱷᱚᱱ ᱞᱮᱫ᱾ ᱛᱚ ᱚᱱᱠᱟᱱ ᱥᱚᱢᱚᱭ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱛ ᱵᱚᱸᱜᱟ ᱥᱟᱞᱠᱷᱟᱱ ᱢᱩᱨᱢᱩ ᱟᱡᱟᱜ MP ᱠᱟᱨᱡᱽᱠᱟᱞ ᱨᱮᱢᱟᱭ ᱠᱟᱹᱢᱤ ᱠᱮᱫ ᱜᱮ, ᱢᱮᱱᱠᱷᱟᱱ MLA ᱟᱨ MP ᱵᱟᱝ ᱛᱟᱦᱮᱱ ᱨᱮᱦᱚᱸ ᱡᱷᱟᱲᱠᱷᱚᱸᱰ ᱪᱮ ᱵᱷᱟᱨᱚᱛ ᱫᱤᱥᱚᱢ ᱨᱮ ᱥᱟᱸᱜᱮ ᱥᱟᱱᱛᱟᱲ ᱪᱮ ᱟᱹᱫᱤᱵᱟᱹᱥᱤ ᱠᱚ ᱵᱟᱰᱟᱭᱮᱭᱟ ᱡᱮ ᱢᱤᱫᱴᱟᱝ ᱜᱮ ᱠᱟᱱᱟᱭ ᱡᱟᱦᱟᱸᱭ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱭ ᱵᱟᱧᱪᱟᱣ ᱫᱟᱲᱮᱭᱟᱠᱚᱣᱟ᱾ ᱟᱨ ᱩᱱᱤ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱡᱤᱛ ᱵᱚᱸᱜᱟ᱾ ᱛᱚ ᱢᱮᱱᱠᱷᱟᱱ ᱱᱚᱜᱼᱚᱭ ᱡᱮ ᱫᱤᱥᱚᱢ ᱜᱩᱨᱩ ᱥᱤᱵᱩ ᱥᱚᱨᱮᱱ ᱥᱟᱞᱟᱜ ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱵᱚᱣᱟᱜ ᱟᱹᱫᱤᱵᱟᱹᱥᱤ ᱥᱚᱢᱟᱡᱽ ᱪᱮ ᱥᱟᱱᱛᱟᱲ ᱥᱚᱢᱟᱡᱽ ᱫᱚ ᱧᱩᱛᱟᱹᱛ ᱨᱮᱜᱮ ᱠᱤᱱ ᱫᱚᱦᱚ᱾ ᱟᱨ ᱡᱩᱫᱤ ᱦᱩᱱᱟᱹᱝ ᱱᱩᱠᱤᱱᱟᱜ ᱠᱩᱨᱩᱢᱩᱴᱩ ᱛᱟᱦᱮᱸ ᱠᱚᱜᱼᱟ, ᱛᱮᱦᱮᱧ ᱥᱚᱢᱟᱡᱽ ᱨᱮ ᱱᱚᱜᱼᱚᱭ ᱡᱮ ᱦᱟᱺᱰᱤ ᱯᱟᱹᱣᱨᱟᱹ ᱨᱮᱭᱟᱜ ᱱᱤᱥᱟᱹ, ᱨᱩᱢᱩᱜ ᱵᱩᱞᱩᱜ, ᱰᱟᱹᱱ ᱰᱟᱸᱰᱚᱢ, ᱥᱟᱢᱟᱡᱤᱠ ᱵᱚᱦᱤଷ୍ᱠᱟᱨ ᱨᱮᱭᱟᱜ ᱱᱤᱥᱟᱹ, ᱱᱚᱣᱟ ᱠᱚᱫᱚ ᱪᱟᱵᱟ ᱠᱚᱜᱼᱟ᱾ ᱢᱮᱱᱠᱷᱟᱱ ᱱᱤᱛᱚᱜ ᱦᱚᱸ ᱥᱟᱸᱜᱮ ᱦᱚᱲ ᱫᱚ ᱟᱵᱚᱣᱟᱜ ᱥᱚᱢᱟᱡᱽ ᱫᱚ ᱟᱹᱰᱤ ᱨᱤᱞᱟᱹᱢᱟᱞᱟ ᱢᱮᱱᱟᱜ ᱟᱠᱚ᱾ ᱟᱫᱚ ᱱᱚᱜᱼᱚᱭ ᱚᱠᱟ ᱞᱮᱠᱟᱱ ᱨᱤᱞᱟᱹᱢᱟᱞᱟ, ᱟᱨ ᱛᱮᱦᱮᱧ ᱢᱟᱹᱡᱷᱤ ᱯᱟᱨᱜᱟᱱᱟ ᱠᱚ ᱪᱮ ᱚᱞ ᱜᱩᱨᱩ ᱜᱚᱢᱠᱮ, ᱱᱚᱱ ᱯᱚᱞᱤᱴᱤᱠᱟᱞ ᱥᱚᱝᱜᱚᱴᱷᱚᱱ ᱡᱟᱦᱟᱸ ᱛᱤᱱᱟᱹᱜ ᱜᱮ ᱢᱮᱱᱟᱜ, ᱱᱩᱠᱩ ᱡᱚᱛᱚ JMM ᱥᱟᱞᱟᱜ ᱢᱤᱞᱟᱹᱣ ᱠᱟᱛᱮ ᱠᱚ ᱯᱚᱞᱤᱴᱤᱠᱥ ᱮᱜᱼᱟ, ᱟᱵᱚ ᱠᱚ ᱮᱲᱮᱭᱮᱫ ᱵᱚᱱᱟ᱾ ᱟᱨ ᱟᱵᱚ ᱮᱲᱮ ᱠᱟᱛᱮ ᱜᱮ ᱱᱚᱜᱼᱚᱭ ᱱᱩᱱᱟᱹᱜ ᱥᱮᱨᱢᱟ ᱦᱩᱭᱮᱱᱟ᱾ ᱟᱫᱚ ᱛᱤᱱᱟᱹᱜ ᱫᱤᱱ ᱧᱩᱛᱟᱹᱛ ᱟᱨ ᱮᱲᱮ ᱨᱮᱵᱚ ᱛᱟᱦᱮᱱᱟ? ᱫᱮᱞᱟ ᱵᱚ ᱱᱤᱛᱚᱜ ᱫᱚ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱦᱟᱜ ᱱᱟᱣᱟ ᱩᱭᱦᱟᱹᱨ, ᱱᱟᱣᱟ ᱰᱟᱦᱟᱨ ᱞᱮᱠᱟᱛᱮ ᱵᱷᱟᱨᱚᱛ ᱫᱤᱥᱚᱢ ᱨᱮᱱ ᱥᱟᱱᱛᱟᱲ ᱟᱨ ᱟᱹᱫᱤᱵᱟᱹᱥᱤ ᱥᱚᱢᱟᱡᱽ ᱥᱩᱫᱷᱟᱹᱨ ᱨᱮᱭᱟᱜ ᱠᱟᱹᱢᱤ ᱨᱮ ᱵᱚᱱ ᱞᱟᱹᱜᱤᱭᱟᱹ ᱯᱟᱲᱟᱣᱜᱼᱟ᱾ ᱟᱹᱰᱤ ᱩᱥᱟᱹᱨᱟ ᱜᱮ ᱟᱵᱚᱣᱟᱜ ᱡᱩᱢᱤᱫ ᱠᱟᱛᱮ ᱡᱤᱛᱠᱟᱹᱨᱚᱜ ᱨᱮᱭᱟᱜ ᱫᱤᱱ ᱥᱮᱴᱮᱨᱚᱜᱼᱟ᱾ ᱟᱫᱚ ᱢᱟ ᱟᱹᱰᱤ ᱵᱟᱹᱲᱛᱤ ᱵᱟᱝ ᱢᱮᱱ ᱠᱟᱛᱮ ᱟᱯᱮ ᱥᱟᱱᱟᱢ ᱠᱚ ᱫᱚᱲᱦᱟ ᱛᱮ ᱡᱚᱦᱟᱨ ᱥᱟᱞᱟᱜ ᱱᱚᱜᱼᱚᱭ ᱡᱮ ᱟᱵᱚᱣᱟᱜ ᱯᱟᱸᱪ ᱨᱟᱡᱽ ᱨᱮ ᱚᱠᱟᱴᱟᱜ ᱠᱟᱨᱡᱚᱠᱨᱚᱢ ᱠᱚ 15 ᱱᱚᱵᱷᱮᱢᱵᱚᱨ ᱵᱤᱨᱥᱟᱹ ᱡᱚᱭᱚᱱᱛᱤ ᱠᱷᱚᱱ ᱮᱦᱚᱵ ᱠᱟᱛᱮ 30 ᱱᱚᱵᱷᱮᱢᱵᱚᱨ ᱫᱷᱟᱹᱨᱤᱡ ᱞᱮᱛᱟᱲ ᱠᱟᱨᱡᱚᱠᱨᱚᱢ ᱢᱮᱱᱟᱜᱼᱟ ᱡᱚᱛᱚ ᱨᱟᱡᱽ ᱨᱮᱜᱮ᱾ ᱛᱚ ᱱᱚᱣᱟ ᱨᱮ ᱟᱥᱟ ᱛᱟᱦᱮᱸ ᱠᱟᱱᱟ ᱡᱟᱦᱟᱸ ᱛᱤᱱᱟᱹᱜ ᱜᱮ ᱟᱵᱚᱨᱮᱱ ᱠᱮᱱᱫᱨᱤᱭᱚ ᱥᱚᱝᱡᱳᱡᱚᱠ ᱠᱚ ᱠᱟᱨᱡᱚᱠᱨᱚᱢ ᱨᱮᱵᱚ ᱥᱮᱞᱮᱫ ᱫᱟᱲᱮᱭᱟᱜᱼᱟ, ᱥᱟᱞᱟᱜ ᱛᱮ ᱡᱟᱦᱟᱸ ᱜᱮ ᱟᱵᱚᱨᱮᱱ ᱥᱮᱸᱜᱮᱞ ᱯᱚᱨᱤᱵᱟᱨ ᱠᱚ ᱢᱮᱱᱟᱜ ᱯᱮᱭᱟ, ᱠᱚᱢ ᱥᱮ ᱠᱚᱢ ᱟᱯᱟᱱ ᱟᱹᱯᱤᱱ ᱮᱨᱤᱭᱟ ᱨᱮ, ᱡᱳᱱ ᱨᱮ ᱠᱟᱨᱡᱚᱠᱨᱚᱢ ᱨᱮ ᱟᱵᱚ ᱥᱮᱞᱮᱫ ᱠᱟᱛᱮ ᱚᱠᱟᱴᱟᱜ ᱱᱚᱣᱟ ᱥᱚᱢᱟᱡᱽ ᱵᱟᱧᱪᱟᱣ ᱡᱮ ᱥᱚᱢᱟᱡᱽ ᱥᱩᱫᱷᱟᱹᱨ ᱨᱮᱭᱟᱜ ᱠᱟᱹᱢᱤ ᱨᱮ ᱟᱵᱚ ᱢᱤᱫ ᱡᱩᱢᱤᱫ ᱫᱟᱲᱮ ᱵᱚ ᱥᱚᱫᱚᱨᱟ, ᱛᱟᱠᱤ ᱟᱵᱚᱨᱮᱱ ᱱᱮᱛᱟ ᱠᱚᱣᱟᱜ ᱟᱨ ᱠᱟᱨᱡᱚᱠᱚᱨᱛᱟ ᱠᱚᱣᱟᱜ ᱢᱤᱫᱴᱟᱝ ᱢᱚᱱᱳᱵᱚᱞ ᱵᱚ ᱵᱮᱱᱟᱣ ᱨᱟᱠᱟᱵᱟ᱾ ᱟᱨ ᱡᱟᱦᱟᱸ ᱫᱚ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱫᱤᱥᱟᱹ ᱦᱩᱫᱤᱥ ᱛᱮ ᱚᱠᱟ ᱵᱚ ᱠᱟᱹᱢᱤ ᱠᱟᱱ, ᱱᱚᱣᱟ ᱥᱟᱨ ᱥᱟᱹᱜᱩᱱ ᱠᱚᱜ ᱢᱟ, ᱱᱚᱣᱟ ᱜᱮᱞᱮ ᱵᱤᱞᱤ ᱠᱚᱜ ᱢᱟ᱾ ᱟᱨ ᱟᱵᱚ ᱟᱹᱰᱤ ᱩᱥᱟᱹᱨᱟ ᱵᱷᱟᱨᱚᱛ ᱫᱤᱥᱚᱢ ᱨᱮ ᱢᱤᱫᱴᱟᱝ ᱱᱟᱣᱟ ᱥᱟᱢᱟᱡᱤᱠ ᱠᱨᱟᱱᱛᱤ ᱟᱹᱜᱩ ᱨᱮᱭᱟᱜ ᱵᱚ ᱪᱮᱥᱴᱟᱭᱟ᱾ ᱢᱟ ᱥᱟᱱᱟᱢ ᱠᱚ ᱱᱤᱭᱟᱹ ᱵᱟᱨ ᱠᱟᱛᱷᱟ ᱨᱚᱲ ᱠᱟᱛᱮ ᱜᱮ ᱡᱚᱦᱟᱨ᱾ ᱦᱳᱭ, ᱡᱚᱦᱟᱨ ᱟᱨ ᱥᱟᱨᱦᱟᱣ ᱟᱵᱚ ᱫᱤᱥᱚᱢ ᱯᱟᱨᱜᱟᱱᱟ ᱜᱚᱢᱠᱮ ᱥᱮᱫ ᱠᱷᱚᱱ ᱠᱟᱛᱷᱟ ᱵᱚ ᱟᱸᱡᱚᱢ ᱠᱮᱫᱟ, ᱚᱱᱟ ᱞᱟᱹᱜᱤᱫ ᱟᱭᱢᱟ ᱥᱟᱨᱦᱟᱣ᱾ ᱱᱚᱜᱼᱚᱭ ᱥᱤᱫᱷᱤᱞᱟᱞ ᱦᱟᱸᱥᱫᱟ, ᱳᱰᱤᱥᱟ᱾ ᱢᱟᱭᱤᱠ ᱡᱷᱤᱡ ᱟᱠᱟᱱᱟ ᱜᱚᱢᱠᱮ ᱟᱵᱮᱱᱟᱜ, ᱛᱟᱵᱮᱱ ᱨᱚᱲ ᱠᱷᱟᱱ ᱫᱚ ᱢᱟ᱾ ᱟᱪᱪᱷᱟ, ᱵᱚᱱᱫᱚ ᱠᱮᱫᱟ ᱠᱤᱱ᱾ ᱛᱚ ᱴᱷᱤᱠ ᱜᱮᱭᱟ, ᱱᱚᱜᱼᱚᱭ ᱟᱵᱚᱣᱟᱜ ᱥᱚᱢᱚᱭ ᱦᱚᱸ ᱠᱷᱟᱴᱚ ᱦᱮᱡ ᱮᱱᱟ᱾ ᱟᱫᱚ ᱤᱧ ᱥᱮᱫ ᱠᱷᱚᱱ ᱢᱤᱫᱴᱮᱱ ᱠᱟᱛᱷᱟ ᱫᱚ ᱱᱚᱣᱟ ᱜᱮ, ᱡᱟᱦᱟᱸ ᱞᱮᱠᱟ ᱟᱵᱚ ᱱᱤᱛ ᱡᱩᱫᱤ ᱵᱚᱱ ᱛᱩᱞᱚᱱᱟᱭᱟ ᱡᱮ 1783 ᱠᱷᱚᱱ ᱮᱦᱚᱵ ᱠᱟᱛᱮ 1855 ᱫᱷᱟᱹᱵᱤᱡ ᱥᱟᱱᱛᱟᱞ ᱠᱚᱨᱮᱱ ᱟᱹᱭᱩᱨᱤᱭᱟᱹ ᱠᱚᱫᱚ ᱟᱜ ᱠᱟᱹᱯᱤ ᱛᱟᱨᱣᱟᱲᱤ ᱨᱟᱹᱜᱤ ᱨᱮᱭᱟᱜ ᱦᱩᱞ ᱜᱮᱠᱚ ᱦᱩᱞ ᱞᱮᱫᱼᱟ᱾ ᱢᱮᱱᱠᱷᱟᱱ ᱵᱤᱪᱟᱹᱨ ᱞᱮᱠᱟᱛᱮ ᱢᱤᱫᱴᱮᱱ ᱠᱨᱟᱱᱛᱤ ᱦᱩᱭᱩᱜ ᱫᱚᱨᱠᱟᱨ, ᱚᱱᱟ ᱠᱨᱟᱱᱛᱤ ᱫᱚ ᱵᱟᱭ ᱦᱩᱭ ᱞᱮᱱᱟ᱾ ᱟᱨ ᱡᱟᱦᱟᱸ ᱠᱟᱨᱚᱱ ᱛᱮ ᱵᱷᱟᱨᱚᱛ ᱠᱷᱚᱱ ᱤᱝᱨᱮᱡᱽ ᱠᱤᱱ ᱞᱟᱜᱟ ᱧᱤᱨ ᱠᱮᱫ ᱠᱚ, ᱥᱤᱫᱩ ᱢᱩᱨᱢᱩ ᱛᱟᱹᱠᱤᱱ ᱵᱷᱟᱨᱚᱛ ᱫᱤᱥᱚᱢ ᱟᱹᱣᱨᱤ ᱟᱡᱟᱫᱚᱜ, ᱚᱱᱟ ᱨᱮᱭᱟᱜ 100 ᱥᱟᱞ ᱢᱟᱲᱟᱝ ᱨᱮ ᱟᱵᱚ ᱫᱤᱥᱚᱢ ᱵᱚᱱ ᱧᱟᱢ ᱠᱮᱫ ᱨᱮ, ᱱᱤᱛ ᱦᱚᱸ ᱪᱟᱯᱩ ᱡᱩᱲᱩ ᱨᱮ ᱟᱵᱚ ᱫᱚ ᱢᱮᱱᱟᱜ ᱵᱚᱱᱟ᱾ ᱥᱟᱦᱮᱵ ᱛᱟᱹᱠᱤᱱ ᱠᱤᱱ ᱞᱟᱹᱭ ᱞᱮᱠᱟ, ᱟᱢᱲᱟ ᱴᱚᱴᱮ ᱜᱮᱵᱚᱱ ᱪᱚᱯᱚᱡ ᱮᱜᱼᱟ ᱪᱷᱚᱯ ᱪᱷᱚᱯ᱾ ᱟᱵᱚᱣᱟᱜ ᱡᱟᱦᱟᱸ ᱡᱩᱲᱩ ᱵᱤᱪᱟᱹᱨ ᱨᱮᱭᱟᱜ ᱠᱨᱟᱱᱛᱤ ᱵᱟᱝ ᱠᱷᱟᱹᱛᱤᱨ ᱛᱮ ᱡᱚᱛᱚᱣᱟᱜ ᱛᱟᱦᱮᱱ ᱛᱩᱞᱩᱡ ᱦᱚᱸ, ᱧᱟᱢ ᱠᱟᱛᱮᱫ ᱦᱚᱸ ᱟᱵᱚ ᱫᱚ ᱰᱟᱢᱟᱰᱳᱞ ᱥᱛᱷᱤᱛᱤ ᱨᱮᱜᱮ ᱢᱮᱱᱟᱜ ᱵᱚᱱᱟ᱾ ᱟᱫᱚ ᱚᱱᱟᱛᱮ ᱱᱤᱛ ᱫᱚ ᱵᱤᱪᱟᱹᱨ ᱛᱮᱜᱮ ᱠᱨᱟᱱᱛᱤ ᱵᱚ ᱯᱟᱭᱫᱟᱭᱟ᱾ ᱟᱨ ᱱᱚᱣᱟ ᱠᱨᱟᱱᱛᱤ ᱫᱚ ᱟᱹᱰᱤ ᱢᱟᱨᱟᱝ ᱠᱨᱟᱱᱛᱤ ᱠᱟᱱᱟ, ᱡᱟᱦᱟᱸ ᱠᱨᱟᱱᱛᱤ ᱛᱮ ᱡᱚᱛᱚᱣᱟᱜ ᱵᱚᱫᱚᱞᱚᱜ ᱥᱚᱢᱵᱷᱚᱵ ᱜᱮᱭᱟ᱾ ᱟᱨ ᱱᱚᱜᱼᱚᱭ ᱱᱟᱦᱟᱜ ᱱᱤᱛ ᱟᱵᱚ ᱵᱚᱱ ᱧᱮᱞ ᱤᱫᱤᱭᱮᱫᱟ, ᱡᱟᱦᱟᱸ ᱞᱮᱠᱟ ᱵᱚ ᱠᱟᱹᱢᱤ ᱠᱟᱱᱟ, ᱱᱚᱣᱟ ᱨᱮᱭᱟᱜ ᱯᱨᱚᱵᱷᱟᱵᱽ ᱫᱚ ᱜᱚᱴᱟ ᱜᱮ ᱢᱮᱱᱟᱜᱼᱟ ᱟᱨ ᱢᱤᱫ ᱥᱟᱶᱛᱮ ᱢᱚᱰᱷᱟᱣ ᱟᱠᱟᱱᱟ, ᱪᱟᱞᱟᱜ ᱠᱟᱱᱟ, ᱠᱟᱪᱷᱩᱣᱟ ᱟᱨ ᱠᱷᱟᱨᱜᱳᱡᱽ ᱞᱮᱠᱟ᱾ ᱟᱫᱚ ᱚᱱᱟ ᱦᱤᱥᱟᱹᱵ ᱛᱮ ᱟᱵᱚ ᱱᱤᱛ ᱡᱟᱦᱟᱸ ᱥᱤᱰᱩᱞᱤᱝ ᱯᱨᱳᱜᱨᱟᱢ ᱢᱮᱱᱟᱜᱼᱟ, ᱱᱚᱣᱟ ᱥᱤᱰᱩᱞᱤᱝ ᱯᱨᱳᱜᱨᱟᱢ ᱨᱮ ᱢᱟ ᱟᱵᱚᱨᱮᱱ ᱠᱮᱱᱫᱨᱚ ᱥᱚᱝᱡᱳᱡᱚᱠ ᱠᱚ, ᱥᱴᱮᱴ ᱦᱮᱰ ᱠᱚ ᱟᱨ ᱥᱟᱱᱟᱢ ᱠᱟᱨᱡᱚᱠᱚᱨᱛᱟ ᱠᱚᱵᱚᱱ ᱥᱟᱯᱲᱟᱜ ᱢᱟ ᱡᱮ ᱱᱤᱛ ᱫᱚ ᱟᱨ ᱛᱷᱤᱨ ᱠᱟᱛᱮ ᱫᱚ ᱵᱟᱭ ᱜᱟᱱᱚᱜᱼᱟ, ᱵᱮᱨᱮᱫᱚᱜ ᱛᱮᱜᱮ ᱦᱩᱭᱩᱜᱼᱟ, ᱵᱟᱝᱠᱷᱟᱱ ᱜᱩᱡᱩᱜ ᱛᱮ ᱦᱩᱭᱩᱜᱼᱟ᱾ ᱠᱟᱹᱨᱩᱭᱟ ᱢᱟᱹᱨᱩᱠᱟ ᱥᱛᱷᱤᱛᱤ ᱨᱮᱵᱚᱱ ᱛᱤᱸᱜᱩᱭᱮᱱᱟ, ᱰᱩ ᱚᱨ ᱰᱟᱭ᱾ ᱟᱫᱚ ᱚᱱᱟᱛᱮ ᱡᱟᱦᱟᱸ ᱛᱤᱱᱟᱹᱜ ᱦᱚᱲ ᱛᱤᱦᱤᱧ ᱠᱟᱛᱷᱟ ᱠᱚᱵᱚ ᱫᱚᱦᱚ ᱠᱮᱫ, ᱵᱤᱪᱟᱹᱨ ᱠᱚᱵᱚ ᱥᱟᱢᱟᱝ ᱠᱮᱫ, ᱤᱧ ᱥᱮᱫ ᱠᱷᱚᱱ ᱥᱟᱱᱟᱢ ᱠᱚ ᱟᱭᱢᱟ ᱥᱟᱨᱦᱟᱣ ᱟᱨ ᱡᱚᱦᱟᱨ ᱮᱢᱟᱣᱯᱮ ᱛᱩᱞᱩᱡ, ᱫᱮᱞᱟ ᱵᱚ ᱟᱵᱚᱣᱟᱜ ᱵᱚᱦᱚᱜ ᱦᱟᱛᱟᱝ ᱵᱚ ᱞᱟᱥᱮᱨᱟ ᱟᱨ ᱥᱚᱢᱟᱡᱽ ᱨᱮ ᱵᱤᱪᱟᱹᱨ ᱛᱟᱞᱟᱛᱮ ᱟᱵᱚᱨᱮᱱ ᱦᱚᱲ ᱠᱚ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ ᱨᱮᱠᱚ ᱡᱷᱟᱹᱞᱤ ᱛᱷᱟᱹᱞᱤ ᱟᱠᱟᱱ, ᱚᱱᱟ ᱰᱚᱰᱷᱟᱜ ᱠᱷᱚᱡ ᱵᱚ ᱚᱨ ᱩᱰᱩᱠ ᱠᱚᱣᱟ ᱟᱨ ᱥᱚᱢᱟᱡᱽ ᱵᱟᱧᱪᱟᱣ ᱨᱮ, ᱥᱚᱢᱟᱡᱽ ᱩᱛᱱᱟᱹᱣ ᱨᱮᱵᱚᱱ ᱞᱟᱜᱟᱣ ᱠᱚᱣᱟ᱾ ᱠᱟᱨᱚᱱ ᱟᱹᱰᱤ ᱵᱷᱟᱵᱽᱱᱟ ᱵᱩᱡᱷᱟᱹᱜᱼᱟ ᱥᱟᱹᱨᱤᱜᱮ᱾ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱫᱚ ᱢᱮᱱᱟᱜᱼᱟ, ᱢᱮᱱᱠᱷᱟᱱ ᱥᱚᱢᱟᱡᱽ ᱞᱟᱹᱜᱤᱫ ᱪᱮᱫ ᱠᱚ ᱚᱞᱮᱫᱼᱟ, ᱟᱵᱚ ᱫᱚ ᱱᱤᱛ ᱫᱷᱟᱹᱵᱤᱡ ᱵᱟᱵᱚ ᱵᱟᱰᱟᱭ ᱟᱠᱟᱫᱼᱟ᱾ ᱟᱫᱚ ᱥᱟᱦᱤᱛᱛᱚ ᱫᱚ ᱥᱚᱢᱟᱡᱽ ᱨᱮᱭᱟᱜ ᱫᱚᱨᱯᱚᱱ ᱠᱟᱱᱟ ᱠᱚ ᱢᱮᱱᱟ, ᱢᱮᱱᱠᱷᱟᱱ ᱪᱮᱫ ᱞᱮᱠᱟᱱ ᱫᱚᱨᱯᱚᱱ, ᱪᱮᱫ ᱞᱮᱠᱟᱱ ᱟᱹᱨᱥᱤ, ᱡᱟᱦᱟᱸ ᱟᱹᱨᱥᱤ ᱛᱮᱫᱚ ᱟᱵᱚ ᱵᱟᱵᱚᱱ ᱧᱮᱞᱚᱜ ᱠᱟᱱᱟ, ᱛᱤᱱᱟᱹᱜ ᱵᱚ ᱪᱮᱦᱨᱟᱣᱟ ᱥᱮ ᱛᱤᱱᱟᱹᱜ ᱵᱚ ᱟᱹᱲᱤᱥ ᱟᱠᱟᱱᱟ᱾ ᱢᱤᱫ ᱞᱮᱠᱟᱛᱮ ᱡᱩᱫᱤ ᱵᱚ ᱵᱤᱪᱟᱹᱨᱟ, ᱥᱚᱢᱟᱡᱽ ᱨᱮ ᱥᱟᱹᱨᱤᱜᱮ ᱵᱤᱪᱟᱹᱨ ᱢᱮᱱ ᱛᱮᱫᱚ ᱪᱮᱫ ᱦᱚᱸ ᱵᱟᱹᱱᱩᱜᱼᱟ᱾ ᱱᱚᱰᱮ ᱫᱚ ᱦᱤᱥᱟᱹ ᱥᱩᱭᱟᱹ ᱟᱨ ᱡᱚᱢ ᱧᱩ ᱨᱮᱭᱟᱜ ᱯᱩᱨᱛᱤ ᱜᱮ ᱪᱟᱞᱟᱜ ᱠᱟᱱᱟ᱾ ᱚᱱᱟᱜᱮ ᱥᱚᱢᱟᱡᱽ ᱵᱚ ᱢᱮᱛᱟᱜ ᱠᱟᱱᱟ, ᱡᱟᱦᱟᱸ ᱫᱚ ᱥᱚᱢᱟᱡᱽ ᱫᱚ ᱵᱟᱝ ᱠᱟᱱᱟ᱾ ᱠᱟᱨᱚᱱ ᱥᱚᱢᱟᱡᱽ ᱢᱮᱱ ᱞᱮᱠᱷᱟᱱ ᱫᱚ ᱥᱟᱱᱟᱢ ᱥᱟᱞᱟᱜ ᱡᱩᱨᱤ ᱛᱟᱦᱮᱱ ᱦᱩᱭᱩᱜᱼᱟ, ᱫᱩᱞᱟᱹᱲ ᱛᱟᱦᱮᱱ ᱦᱩᱭᱩᱜᱼᱟ, ᱡᱟᱹᱛᱤ ᱪᱮᱛᱟᱱ ᱜᱚᱨᱚᱡᱽ, ᱨᱮᱸᱜᱮᱡ ᱛᱮᱛᱟᱝ ᱛᱟᱦᱮᱱ ᱦᱩᱭᱩᱜᱼᱟ᱾ ᱟᱵᱚᱣᱟᱜ ᱢᱟᱨᱮ ᱥᱚᱢᱟᱡᱽ ᱨᱮᱫᱚ ᱵᱟᱹᱱᱩᱜᱼᱟ᱾ ᱟᱫᱚ ᱱᱚᱣᱟ ᱠᱚ ᱵᱮᱱᱟᱣ ᱨᱟᱠᱟᱵ ᱞᱟᱹᱜᱤᱫ ᱠᱷᱟᱱ ᱟᱵᱚ ᱡᱟᱦᱟᱸ ᱜᱚᱢᱠᱮᱭ ᱟᱹᱭᱩᱨ ᱟᱠᱟᱫ ᱵᱚᱱᱟ, ᱱᱚᱣᱟ ᱜᱮ ᱠᱟᱱᱟ ᱢᱩᱪᱟᱹᱫ ᱦᱚᱨ, ᱟᱨ ᱱᱚᱣᱟ ᱛᱮᱜᱮ ᱥᱚᱢᱟᱡᱽ ᱥᱟᱞᱟᱜ ᱟᱵᱚ ᱥᱟᱱᱟᱢ ᱠᱚᱵᱚ ᱵᱟᱧᱪᱟᱣ ᱫᱟᱲᱮᱭᱟᱜᱼᱟ᱾ ᱛᱚ ᱥᱟᱱᱟᱢ ᱜᱚᱢᱠᱮ ᱠᱚ ᱤᱧ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱟᱨ ᱡᱚᱦᱟᱨ ᱮᱢᱟᱣᱯᱮ ᱛᱩᱞᱩᱡ ᱤᱧᱟᱹᱜ ᱠᱷᱟᱴᱚ ᱢᱟᱪᱷᱟ ᱵᱤᱪᱟᱹᱨ ᱱᱚᱰᱮ ᱜᱤᱧ ᱢᱩᱪᱟᱹᱫ ᱠᱮᱫᱼᱟ᱾ ᱟᱨ ᱱᱚᱜᱼᱚᱭ ᱟᱵᱚᱣᱟᱜ ᱴᱟᱭᱤᱢ ᱦᱚᱸ ᱱᱟᱦᱟᱜ ᱦᱩᱭ ᱟᱠᱟᱱᱟ᱾ ᱟᱫᱚ ᱫᱤᱥᱚᱢ ᱜᱚᱢᱠᱮ ᱛᱟᱹᱠᱤᱱ ᱥᱮᱫ ᱠᱷᱚᱱ ᱡᱩᱫᱤ ᱡᱟᱦᱟᱱᱟᱜ ᱢᱮᱱᱟᱜᱼᱟ ᱛᱚ ᱴᱷᱤᱠ ᱜᱮᱭᱟ, ᱟᱨ ᱵᱟᱝᱠᱷᱟᱱ ᱱᱟᱦᱟᱜ ᱟᱹᱠᱤᱱ ᱱᱚᱣᱟ ᱡᱩᱢ ᱢᱤᱴᱤᱝ ᱫᱚ ᱱᱤᱛᱚᱜ ᱵᱟᱹᱭ ᱛᱮᱠᱤᱱ ᱡᱤᱨᱟᱹᱣ ᱛᱟᱵᱚᱱ᱾ ᱥᱟᱱᱟᱢ ᱠᱚ ᱥᱮᱸᱜᱮᱞ ᱡᱚᱦᱟᱨ᱾